ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱟᱸᱡᱚᱢᱟᱯᱮ ᱡᱷᱤᱠᱟᱹ ᱞᱟᱜᱽᱲᱮ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱸᱡᱚᱢ ᱠᱮᱫ ᱛᱟᱵᱚᱱᱟᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ 2047 ᱢᱩᱫᱽᱨᱮ ᱩᱛᱱᱟᱹᱣᱟᱜ ᱵᱷᱟᱨᱚᱛ ᱵᱮᱱᱟᱣ ᱨᱟᱠᱟᱵ ᱨᱮ ᱫᱤᱥᱚᱢ ᱦᱚᱲᱟᱜ ᱠᱩᱠᱢᱩ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ᱾ ᱱᱤᱛᱤ ᱟᱭᱳᱜᱽ ᱨᱮᱭᱟᱜ ᱜᱚᱵᱷᱚᱨᱱᱤᱝ ᱠᱟᱣᱩᱱᱥᱤᱞ ᱨᱮᱭᱟᱜ ᱫᱩᱯᱲᱩᱵ ᱨᱮ ᱛᱮᱦᱮᱧ ᱢᱟᱱᱚᱛᱟᱱ ᱢᱳᱫᱤᱭ ᱢᱮᱱ ᱠᱮᱫᱟ ᱡᱮ ᱫᱤᱥᱩᱣᱟᱹ ᱥᱟᱶᱛᱮ ᱡᱚᱲᱟᱣ ᱢᱮᱱᱟᱜ ᱠᱚ ᱯᱚᱱᱚᱛ ᱱᱚᱣᱟ ᱡᱚᱥ ᱯᱩᱨᱟᱹᱣ ᱨᱮ ᱨᱤᱠᱤᱲ ᱢᱩᱨᱠᱷᱟᱹᱭ ᱮᱱᱮᱢ ᱠᱚ ᱢᱟᱱᱟᱣᱟ᱾ ᱱᱚᱣᱟ ᱞᱟᱹᱜᱤᱫ ᱛᱮ ᱡᱩᱣᱟᱹᱱ ᱥᱚᱢᱟᱡᱽ ᱫᱚ ᱟᱨᱦᱚᱸ ᱡᱟᱹᱡᱤᱞ ᱢᱟᱱᱚᱜ ᱦᱩᱭᱩᱜ ᱛᱟᱠᱚᱣᱟ᱾ ᱨᱟᱥᱴᱨᱚᱯᱚᱛᱤ ᱵᱟᱠᱷᱳᱞ ᱨᱮᱭᱟᱜ ᱞᱟᱠᱪᱟᱨ ᱠᱮᱱᱫᱨᱚ ᱨᱮ ᱥᱟᱯᱲᱟᱣ ᱞᱮᱱ ᱱᱚᱣᱟ ᱟᱠᱷᱲᱟ ᱨᱮ ᱡᱩᱫᱟᱹ ᱡᱩᱫᱟᱹ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱢᱩᱠᱷᱭᱟᱹ ᱢᱚᱱᱛᱨᱤ ᱠᱚ, ᱥᱚᱦᱚᱫ ᱨᱟᱡᱽᱡᱚᱯᱟᱞ, ᱱᱤᱛᱤ ᱟᱭᱳᱜᱽ ᱨᱮᱱ ᱵᱷᱟᱭᱤᱥ ᱪᱮᱭᱟᱨᱢᱮᱱ ᱢᱟᱱᱚᱛᱟᱱ ᱥᱩᱢᱚᱱ ᱵᱮᱨᱤ ᱟᱨ ᱮᱴᱟᱜ ᱥᱚᱦᱮᱫ ᱠᱚ ᱥᱮᱴᱮᱨ ᱞᱮᱱ ᱛᱟᱦᱮᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱤᱛᱤ ᱟᱭᱳᱜᱽ ᱫᱩᱯᱲᱩᱵ ᱠᱷᱚᱱ ᱚᱰᱚᱝ ᱵᱟᱦᱮᱨᱚᱜ ᱯᱩᱨᱟᱹᱯᱩᱨᱤ ᱨᱟᱡᱽᱱᱤᱛᱤᱠ ᱟᱨ ᱠᱮᱱᱫᱨᱚ ᱵᱤᱨᱩᱫᱷᱤ ᱠᱟᱱᱟ ᱢᱮᱱᱛᱮ ᱵᱤᱡᱮᱯᱤ ᱫᱟᱹᱵᱤ ᱟᱠᱟᱫᱟ᱾ ᱫᱚᱞ ᱨᱮᱱ ᱢᱩᱠᱷᱤᱭᱟᱹ ᱟᱨ ᱨᱟᱡᱽᱡᱚᱥᱚᱵᱷᱟ ᱨᱮᱱ ᱮᱢᱯᱤ ᱥᱚᱢᱤᱠ ᱵᱷᱚᱴᱴᱟᱪᱟᱨᱡᱚᱭ ᱞᱟᱹᱞᱤᱥ ᱟᱠᱟᱫᱟ, ᱢᱩᱠᱷᱭᱟᱹ ᱢᱚᱱᱛᱨᱤ ᱫᱚ ᱨᱟᱡᱽᱱᱤᱛᱤᱠ ᱯᱨᱚᱛᱤᱵᱟᱫ ᱠᱷᱟᱹᱛᱤᱨ ᱜᱮ ᱫᱩᱯᱲᱩᱵ ᱨᱮᱭ ᱦᱮᱡ ᱞᱮᱱ ᱛᱟᱦᱮᱱᱟ᱾ ᱯᱨᱚᱫᱮᱥ ᱠᱚᱝᱜᱨᱮᱥ ᱯᱟᱨᱥᱮᱛ ᱚᱫᱷᱤᱨ ᱨᱚᱧᱡᱚᱱ ᱪᱳᱣᱫᱷᱩᱨᱤᱭ ᱢᱮᱱ ᱟᱠᱟᱫᱟ, ᱢᱩᱠᱷᱭᱟᱹ ᱢᱚᱱᱛᱨᱤᱣᱟᱜ ᱫᱩᱯᱲᱩᱵ ᱨᱮ ᱥᱮᱱᱚᱜ ᱟᱨ ᱚᱰᱚᱝ ᱵᱟᱦᱮᱨᱚᱜ ᱡᱚᱛᱚ ᱜᱮ ᱞᱟᱦᱟ ᱠᱷᱚᱱ ᱜᱮ ᱛᱮᱭᱟᱨ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱮ ᱱᱤᱭᱟᱹ ᱫᱷᱟᱣ ᱵᱟᱡᱮᱴ ᱨᱮ ᱟᱯᱟᱥᱩᱞᱚᱜ ᱦᱚᱨᱟ ᱟᱨ ᱫᱚᱠᱷᱚᱛᱟ ᱵᱟᱲᱦᱟᱣ ᱨᱮ ᱥᱚᱨᱠᱟᱨ ᱦᱚᱛᱮᱛᱮ ᱪᱷᱟᱹᱴᱭᱟᱹᱨ ᱟᱠᱟᱱ ᱟᱭᱢᱟ ᱯᱚᱱᱛᱷᱟ, ᱯᱚᱨᱤᱠᱚᱞᱯᱚᱱᱟ ᱟᱨ ᱱᱟᱣᱟ ᱩᱫᱽᱫᱳᱜᱽ ᱠᱚ ᱟᱨᱦᱚᱸ ᱟᱞᱜᱟᱛᱮ ᱵᱩᱡᱷᱟᱹᱣ ᱞᱟᱹᱜᱤᱫ ᱱᱚᱢᱚ ᱮᱯ ᱨᱮ ᱵᱟᱡᱮᱴ ᱵᱞᱩ ᱯᱨᱤᱱᱴ 2024 ᱮ ᱥᱮᱭᱟᱨ ᱟᱠᱟᱫᱟ᱾ ᱮᱠᱥ ᱦᱮᱱᱰᱮᱞ ᱨᱮ ᱢᱟᱱᱚᱛᱟᱱ ᱢᱳᱫᱤ ᱫᱚᱭ ᱞᱟᱹᱭ ᱟᱠᱟᱫᱟ ᱡᱮ ᱵᱟᱡᱮᱴ 2024 ᱨᱮ ᱟᱯᱟᱥᱩᱞᱚᱜ ᱫᱤᱥᱟᱹ ᱟᱨᱡᱟᱣ ᱯᱟᱱᱛᱷᱟ ᱨᱮ ᱪᱟᱹᱠᱨᱤ ᱨᱮᱭᱟᱜ ᱫᱟᱣ ᱧᱟᱢ ᱵᱟᱵᱚᱫ ᱛᱮ ᱡᱚᱥ ᱫᱚᱦᱚ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱥᱟᱢᱟᱝ ᱟᱠᱟᱱ ᱵᱟᱡᱮᱴ ᱨᱮ 1 ᱞᱟᱠᱷ 48,000 ᱠᱳᱴᱤ ᱴᱟᱠᱟ ᱠᱷᱟᱥ ᱠᱟᱨᱛᱮ ᱥᱮᱪᱮᱫ, ᱟᱯᱟᱥᱩᱞ ᱴᱷᱟᱶ ᱟᱨ ᱫᱚᱠᱷᱚᱛᱟ ᱩᱛᱱᱟᱹᱣ ᱞᱟᱹᱜᱤᱫ ᱛᱮ ᱵᱟᱠᱷᱨᱟ ᱫᱚᱦᱚ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱟᱠᱟᱥᱵᱟᱱᱤ ᱨᱮ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱫᱤᱥᱚᱢ ᱦᱚᱲ ᱠᱚ ᱥᱟᱶ ᱮ ᱦᱟᱯᱟᱴᱤᱧ ᱡᱚᱝᱟ᱾ ᱚᱱᱟ ᱫᱚ ᱢᱚᱱ ᱠᱤ ᱵᱟᱛ ᱟᱠᱷᱲᱟ ᱨᱮᱭᱟᱜ 112 ᱟᱱᱟᱜ ᱯᱚᱨᱵᱚ ᱠᱟᱱᱟ᱾ ᱵᱟᱹᱥᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱚᱛᱚ ᱪᱮᱱᱮᱞ ᱟᱨ ᱟᱠᱟᱥᱵᱟᱱᱤ ᱨᱮᱭᱟᱜ News on Air website, mobile app, ᱢᱟᱨᱟᱝ ᱢᱚᱱᱛᱨᱤᱭᱟᱜ ᱫᱚᱯᱛᱚᱨ ᱰᱚᱜᱚᱨ ᱟᱨ ᱩᱪᱷᱟᱹᱱ ᱢᱚᱱᱛᱨᱚᱠ ᱠᱚ ᱨᱮᱭᱟᱜ ᱣᱮᱵᱥᱟᱭᱤᱴ ᱟᱨ ᱤᱭᱩᱴᱤᱭᱩᱵᱽ ᱪᱮᱱᱮᱞ ᱨᱮᱦᱚᱸ ᱢᱚᱱ ᱠᱤ ᱵᱟᱛ ᱟᱠᱷᱲᱟ ᱫᱚ ᱩᱪᱷᱟᱹᱱᱚᱜᱼᱟ᱾ ᱦᱤᱱᱫᱤ ᱛᱮ ᱚᱱᱟ ᱟᱠᱷᱲᱟ ᱩᱪᱷᱟᱹᱱ ᱛᱟᱭᱚᱢ ᱜᱮ ᱮᱞᱮᱠᱟᱨᱤ ᱯᱟᱹᱨᱥᱤ ᱛᱮ ᱚᱱᱟ ᱨᱮᱭᱟᱜ ᱛᱚᱨᱡᱚᱢᱟ ᱟᱸᱡᱚᱢ ᱧᱟᱢᱚᱜᱼᱟ᱾ ᱯᱚᱪᱷᱤᱢ ᱵᱟᱝᱞᱟ ᱨᱮᱱ ᱢᱟᱨᱮᱱ ᱠᱟᱨᱟ ᱟᱨ ᱥᱟᱶᱛᱟ ᱵᱷᱟᱹᱞᱟᱹᱭ ᱫᱚᱯᱛᱚᱨ ᱨᱮᱱ ᱢᱚᱱᱛᱨᱤ ᱵᱤᱥᱣᱚᱱᱟᱛᱷ ᱪᱳᱣᱫᱷᱩᱨᱤ ᱫᱚᱭ ᱦᱟᱱᱟ ᱯᱩᱨᱤᱭᱮᱱᱟ᱾ ᱩᱢᱮᱨ ᱦᱩᱭ ᱞᱮᱱ ᱛᱟᱭᱟ 83 ᱵᱚᱪᱷᱚᱨ᱾ ᱟᱭᱢᱟ ᱫᱤᱱ ᱠᱷᱚᱱ ᱜᱮ ᱩᱱᱤ ᱫᱚ ᱠᱮᱱᱥᱟᱨ ᱟᱡᱟᱨ ᱨᱮᱭ ᱯᱟᱲᱟᱣ ᱞᱮᱱ ᱛᱟᱦᱮᱱᱟ᱾ ᱮᱱᱟᱱ ᱥᱮᱛᱟᱜ ᱩᱱᱤ ᱫᱚ SSKM ᱦᱟᱥᱯᱟᱛᱟᱞ ᱨᱮ ᱡᱤᱣᱤ ᱵᱟᱹᱛᱤ ᱤᱬᱤᱡ ᱮᱱ ᱛᱟᱭᱟ᱾ ᱵᱤᱥᱣᱚᱱᱟᱛᱷ ᱪᱳᱣᱫᱷᱩᱨᱤ ᱫᱚ ᱩᱛᱛᱚᱨ ᱵᱚᱝᱜᱚ ᱨᱮᱭᱟᱜ ᱵᱟᱞᱩᱨᱜᱷᱟᱴ ᱠᱮᱱᱫᱨᱚ ᱠᱷᱚᱱ RSP party ticket ᱛᱮ ᱮᱭᱟᱭ ᱫᱷᱟᱣ MLA ᱦᱩᱫᱟᱹ ᱨᱮᱭ ᱵᱟᱪᱷᱟᱣ ᱞᱮᱱ ᱛᱟᱦᱮᱱᱟ᱾ ᱡᱚᱢᱢᱩ ᱠᱟᱥᱢᱤᱨ ᱨᱮᱭᱟᱜ ᱚᱱᱚᱱᱛᱱᱟᱜᱽ ᱡᱤᱞᱟᱹ ᱨᱮᱭᱟᱜ ᱰᱟᱠᱥᱩᱢ ᱮᱞᱟᱠᱟ ᱨᱮ ᱢᱤᱫᱴᱮᱱ ᱜᱟᱹᱰᱤ ᱠᱷᱟᱫᱽ ᱨᱮ ᱧᱩᱨ ᱮᱱ ᱨᱮ ᱢᱚᱬᱮ ᱜᱚᱴᱮᱱ ᱠᱟᱹᱴᱤᱡ ᱜᱤᱫᱽᱨᱟᱹ ᱠᱚ ᱥᱟᱞᱟᱜ ᱛᱮ ᱢᱤᱫ ᱜᱮ ᱜᱷᱟᱨᱚᱸᱡᱽ ᱨᱮᱱ ᱤᱨᱟᱹᱞ ᱡᱚᱱᱟ ᱠᱚ ᱜᱚᱡ ᱮᱱᱟ᱾ ᱯᱩᱞᱤᱥ ᱚᱱᱚᱲ ᱵᱟᱰᱟᱭ ᱧᱟᱢ ᱟᱠᱟᱱᱟ, ᱢᱤᱫᱴᱮᱱ ᱴᱟᱴᱟ ᱥᱩᱢᱳ ᱜᱟᱹᱰᱤ ᱜᱷᱟᱰᱞᱟᱜ ᱨᱮ ᱧᱩᱨ ᱮᱱ ᱨᱮ ᱱᱚᱣᱟ ᱵᱮᱜᱷᱚᱴᱚᱱ ᱫᱚ ᱦᱩᱭᱟ᱾ ᱯᱮᱨᱤᱥ ᱚᱞᱤᱢᱯᱤᱠ ᱨᱮᱭᱟᱜ ᱨᱳᱭᱤᱝ ᱨᱮ ᱠᱚᱲᱟ ᱠᱚᱣᱟᱜ ᱥᱤᱝᱜᱮᱞᱥ ᱨᱮ ᱥᱠᱟᱞᱥ ᱦᱤᱴ ᱨᱮ ᱵᱷᱟᱨᱚᱛ ᱨᱮᱱ ᱵᱚᱞᱨᱟᱡᱽ ᱯᱟᱱᱣᱟᱨ ᱫᱚ 7 ᱥᱮᱠᱮᱱᱰ ᱠᱷᱚᱱ ᱛᱷᱚᱲᱟ ᱵᱟᱹᱲᱛᱤ ᱥᱚᱢᱚᱭ ᱨᱮ ᱯᱩᱱᱟᱜ ᱴᱷᱟᱹᱭ ᱮ ᱦᱟᱢᱮᱴ ᱟᱠᱟᱫᱟ᱾ ᱠᱣᱟᱴᱟᱨ ᱯᱷᱟᱭᱱᱟᱞ ᱨᱮ ᱨᱟᱠᱟᱵᱚᱜ ᱞᱟᱹᱜᱤᱫ ᱛᱮ ᱜᱟᱯᱟ ᱟᱨ ᱢᱤᱫ ᱫᱷᱟᱣ ᱜᱟᱛᱮᱜ ᱨᱮᱭᱟᱜ ᱥᱩᱡᱳᱜᱽ ᱮ ᱧᱟᱢ ᱟᱠᱟᱫᱟ᱾ ᱥᱩᱴᱤᱝ ᱨᱮ ᱥᱟᱞᱢᱮᱥᱟᱞ ᱫᱚᱞᱚᱜᱚᱛᱚ ᱵᱤᱵᱷᱟᱜᱽ ᱨᱮ 10 ᱢᱤᱴᱟᱨ ᱮᱭᱟᱨ ᱨᱟᱭᱯᱷᱮᱞ ᱨᱮ ᱵᱟᱨᱭᱟ ᱵᱷᱟᱨᱚᱛᱤᱭᱟᱹ ᱯᱟᱴᱟ ᱡᱤᱛᱠᱟᱹᱨ ᱨᱮᱭᱟᱜ ᱦᱮᱯᱨᱟᱣ ᱠᱷᱚᱱ ᱠᱤᱱ ᱵᱟᱦᱮᱨ ᱟᱠᱟᱱᱟ᱾ ᱩᱱᱟᱹᱣ ᱟᱠᱟᱱ ᱫᱟᱜ ᱨᱤᱢᱤᱞ ᱟᱨ ᱜᱷᱩᱨᱱᱤ ᱵᱷᱟᱱᱰᱚ ᱚᱨᱥᱚᱝ ᱛᱮ ᱠᱳᱞᱠᱟᱛᱟ ᱥᱟᱶᱛᱮ ᱫᱚᱠᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱨᱮ ᱜᱷᱟᱱᱮ ᱡᱷᱤᱲᱤᱠ ᱜᱷᱟᱱᱮ ᱡᱷᱚᱢᱚᱨᱮ ᱡᱟᱹᱲᱤᱭᱮᱫᱟ᱾ ᱫᱟᱨᱟᱭ ᱠᱟᱱ ᱥᱟᱹᱨᱫᱤ ᱢᱟᱦᱟ ᱦᱟᱹᱵᱤᱡ ᱱᱚᱣᱟ ᱫᱚ ᱛᱚᱸᱜᱮ ᱛᱟᱦᱮᱱᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱵᱟᱱᱟᱨ ᱢᱮᱫᱤᱱᱯᱩᱨ, ᱡᱷᱟᱲᱜᱨᱟᱢ, ᱵᱟᱸᱠᱩᱲᱟ, ᱯᱩᱨᱩᱞᱤᱭᱟ ᱟᱨ ᱫᱚᱠᱠᱷᱤᱱ 24 ᱯᱚᱨᱜᱚᱱᱟ ᱨᱮᱭᱟᱜ ᱢᱤᱫ ᱵᱟᱨ ᱮᱞᱟᱠᱟ ᱨᱮ ᱡᱷᱚᱢᱚᱨ ᱡᱟᱹᱲᱤ ᱨᱮᱭᱟᱜ ᱥᱟᱥᱟᱝ ᱥᱚᱛᱚᱨ ᱵᱟᱨᱛᱮ ᱡᱟᱹᱨᱤ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱡᱩᱣᱟᱹᱱ ᱠᱚᱣᱟᱜ ᱟᱠᱷᱲᱟ᱾ ᱱᱚᱣᱟ ᱟᱠᱷᱲᱟ ᱨᱮ ᱜᱟᱞᱢᱟᱨᱟᱣ ᱨᱮᱭᱟᱜ ᱥᱟᱛᱟᱢ ᱫᱚ ᱥᱟᱱᱛᱟᱲᱤ ᱯᱟᱹᱱᱟᱹᱨᱥᱤ᱾ ᱥᱮᱞᱮᱫ ᱢᱮᱱᱟᱜ ᱠᱤᱱᱟ ᱯᱨᱚᱛᱤᱢᱟ ᱥᱚᱨᱮᱱ, ᱯᱨᱚᱥᱮᱱᱡᱤᱛ ᱢᱩᱨᱢᱩ᱾ ᱜᱟᱞᱢᱟᱨᱟᱣ ᱪᱟᱪᱟᱞᱟᱣ ᱨᱮᱫᱚ ᱥᱤᱛᱟᱨᱟᱢ ᱵᱟᱥᱠᱮ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱡᱩᱣᱟᱹᱱ ᱠᱚᱣᱟᱜ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱡᱩᱣᱟᱹᱱ, ᱢᱤᱫ ᱫᱚ ᱠᱟᱱᱟᱭ ᱵᱟᱹᱵᱩ ᱯᱨᱚᱥᱮᱱᱡᱤᱛ ᱢᱩᱨᱢᱩ ᱟᱨ ᱢᱤᱫ ᱫᱚ ᱠᱟᱱᱟᱭ ᱢᱟᱹᱭ ᱯᱨᱚᱛᱤᱢᱟ ᱥᱚᱨᱮᱱ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱮᱛᱚᱦᱚᱵ ᱨᱮᱜᱮ ᱵᱟᱹᱵᱩ ᱯᱨᱚᱥᱮᱱᱡᱤᱛ ᱢᱩᱨᱢᱩ, ᱟᱢ ᱵᱟᱵᱚᱛ ᱠᱟᱹᱴᱤᱡ ᱞᱟᱹᱭ ᱟᱵᱚᱱ ᱢᱮ᱾ ᱤᱧ ᱫᱚ ᱯᱨᱚᱥᱮᱱᱡᱤᱛ ᱢᱩᱨᱢᱩ᱾ ᱤᱧᱟᱹᱜ ᱡᱟᱱᱟᱢ ᱫᱤᱥᱚᱢ ᱫᱚ ᱦᱩᱭᱩᱜ ᱠᱟᱱᱟ ᱯᱚᱥᱪᱤᱢ ᱵᱚᱝᱜᱚ ᱯᱚᱱᱚᱛ ᱨᱮᱱᱟᱜ ᱯᱩᱨᱵᱚ ᱵᱚᱨᱫᱷᱚᱢᱟᱱ ᱡᱮᱞᱟ ᱨᱮ ᱚᱱᱛᱚᱨᱜᱚᱛᱚ ᱯᱟᱞᱞᱟᱨᱳᱰ ᱨᱮ᱾ ᱤᱧ 2018 ᱨᱮ ᱥᱟᱱᱛᱟᱲᱤ ᱛᱮ ᱮᱢ.ᱮ. ᱯᱟᱥ ᱠᱟᱛᱮ ᱵᱤ.ᱮᱰ. ᱦᱚᱸᱧ ᱠᱚᱢᱯᱞᱤᱴ ᱠᱟᱫᱟ᱾ ᱱᱤᱛ ᱫᱚ WBCS ᱱᱤᱭᱮᱧ ᱯᱟᱲᱦᱟᱜ ᱠᱟᱱᱟ᱾ ᱟᱪᱪᱷᱟ, ᱢᱟᱹᱭ ᱯᱨᱚᱛᱤᱢᱟ ᱥᱚᱨᱮᱱ, ᱟᱢ ᱵᱟᱵᱚᱛ ᱠᱟᱹᱴᱤᱡ ᱞᱟᱹᱭ ᱟᱵᱚᱱ ᱢᱮ᱾ ᱤᱧᱟᱹᱜ ᱟᱹᱛᱩ ᱫᱤᱥᱚᱢ ᱫᱚ ᱱᱚᱣᱟ ᱯᱚᱥᱪᱤᱢ ᱵᱟᱝᱞᱟ ᱯᱚᱱᱚᱛ ᱨᱮᱱᱟᱜ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱟᱣᱛᱟ ᱢᱚᱲᱚᱞᱰᱤ ᱟᱛᱳ ᱨᱮ᱾ ᱤᱧ ᱫᱚ ᱢᱟᱥᱴᱟᱨ ᱰᱤᱜᱽᱨᱤᱧ ᱠᱚᱨᱟᱣ ᱠᱟᱫᱟ ᱥᱟᱱᱛᱟᱞᱤ ᱛᱮ, ᱤᱱᱟᱹ ᱛᱟᱭᱚᱢ ᱱᱤᱛᱚᱜ ᱵᱚᱨᱛᱚᱢᱟᱱ ᱨᱮᱫᱚ ᱵᱤ.ᱮᱰ. ᱤᱧ ᱠᱚᱨᱟᱣ ᱮᱫᱟ᱾ ᱟᱪᱪᱷᱟ, ᱛᱚ ᱛᱮᱦᱮᱧᱟᱜ ᱡᱟᱦᱟᱸ ᱜᱟᱞᱢᱟᱨᱟᱣ ᱨᱮᱭᱟᱜ ᱥᱟᱛᱟᱢ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ, ᱱᱚᱣᱟ ᱵᱟᱵᱚᱛ᱾ ᱵᱟᱱᱟ ᱦᱚᱲ ᱜᱮᱵᱤᱱ ᱞᱟᱹᱭ ᱠᱮᱫᱟ ᱥᱟᱱᱛᱟᱲᱤ ᱛᱮ ᱮᱢ ᱮ ᱵᱤᱱ ᱠᱚᱨᱟᱣ ᱟᱠᱟᱫᱟ᱾ ᱛᱚ ᱱᱚᱰᱮ ᱞᱟᱹᱭ ᱵᱤᱱ, ᱱᱚᱜᱼᱚᱭ ᱠᱚᱞᱮᱡᱽ ᱦᱩᱭᱩᱜ ᱥᱮ ᱤᱭᱩᱱᱤᱵᱷᱟᱨᱥᱤᱴᱤ ᱜᱮ ᱦᱩᱭᱩᱜ, ᱱᱚᱜᱼᱚᱭ ᱯᱟᱲᱦᱟᱣ ᱚᱠᱛᱚ ᱚᱠᱟ ᱞᱮᱠᱟ ᱯᱟᱹᱨᱥᱤ ᱨᱮᱭᱟᱜ ᱵᱮᱵᱚᱦᱟᱨ ᱵᱤᱱ ᱧᱮᱞ ᱧᱟᱢ ᱟᱠᱟᱫᱟ? ᱢᱟᱹᱭ ᱯᱨᱚᱛᱤᱢᱟ ᱥᱚᱨᱮᱱ, ᱱᱚᱣᱟ ᱵᱟᱵᱚᱛ ᱞᱟᱹᱭ ᱟᱵᱚᱱ ᱢᱮ᱾ ᱦᱮᱸ, ᱥᱟᱱᱛᱟᱲᱤ ᱯᱟᱹᱨᱥᱤ ᱛᱮ ᱡᱚᱠᱷᱚᱱ ᱯᱟᱲᱦᱟᱣ ᱦᱩᱭᱩᱜ ᱠᱟᱱᱟ, ᱛᱚᱠᱷᱚᱱ ᱫᱚ ᱯᱟᱹᱨᱥᱤ ᱨᱮᱱᱟᱜ ᱵᱮᱣᱦᱟᱨ ᱫᱚ ᱧᱮᱞᱚᱜ ᱠᱟᱱ ᱜᱮᱭᱟ, ᱡᱟᱦᱟᱸ ᱫᱚ ᱞᱟᱦᱟ ᱠᱚ ᱟᱨ ᱵᱟᱝ ᱧᱮᱞ ᱦᱩᱭ ᱠᱟᱱᱟ᱾ ᱡᱮᱦᱮᱛᱩ ᱤᱧᱟᱹᱜ ᱫᱚ ᱢᱟᱲᱟᱝ ᱫᱚ ᱜᱨᱮᱡᱩᱭᱮᱥᱚᱱ ᱠᱷᱚᱱ ᱤᱧᱟᱹᱜ ᱥᱟᱱᱛᱟᱲᱤ ᱛᱟᱦᱮᱸ ᱠᱟᱱᱟ, ᱛᱚ ᱚᱱᱟ ᱦᱚᱛᱮᱡ ᱛᱮ ᱯᱟᱹᱨᱥᱤ ᱫᱚ ᱧᱟᱢ ᱦᱩᱭ ᱠᱟᱱ ᱜᱮᱭᱟ, ᱟᱨ ᱚᱱᱟ ᱠᱷᱟᱹᱛᱤᱨ ᱛᱮ ᱮᱴᱠᱮᱴᱚᱬᱮ ᱨᱮᱦᱚᱸ ᱧᱩᱨᱦᱟᱹ ᱦᱩᱭ ᱠᱟᱱᱟ᱾ ᱱᱚᱜᱼᱚᱭ ᱡᱮᱢ ᱞᱟᱹᱭ ᱠᱮᱫᱟ ᱡᱮ ᱮᱴᱠᱮᱴᱚᱬᱮ ᱦᱚᱸ ᱧᱩᱨ ᱟᱠᱟᱱᱟ, ᱱᱚᱣᱟ ᱮᱴᱠᱮᱴᱚᱬᱮ ᱫᱚ ᱚᱠᱟ ᱞᱮᱠᱟᱱᱟᱜ ᱛᱟᱦᱮᱸ ᱠᱟᱱᱟ ᱟᱨ ᱱᱚᱣᱟ ᱠᱚ ᱚᱠᱟ ᱞᱮᱠᱟᱛᱮᱢ ᱥᱟᱦᱟ ᱠᱮᱫᱟ? ᱡᱮᱢᱚᱱ ᱵᱟᱝᱞᱟᱛᱮ ᱡᱟᱦᱟᱸ ᱠᱚ ᱞᱟᱹᱭᱫᱟ ᱵᱷᱩᱢᱤᱠᱟ, ᱛᱚ ᱚᱱᱟ ᱨᱮᱫᱚ ᱵᱷᱩᱢᱤᱠᱟ ᱫᱚ ᱟᱵᱚ ᱫᱚ ᱮᱛᱚᱦᱚᱵ ᱞᱮᱠᱟ ᱛᱮᱵᱚᱱ ᱵᱟᱲᱟᱭᱟ, ᱠᱤᱱᱛᱩ ᱚᱱᱟ ᱠᱷᱮᱛᱨᱮ ᱧᱮᱞᱚᱜ ᱠᱟᱱᱟ ᱥᱟᱱᱛᱟᱲᱤ ᱛᱮ ᱵᱚᱛᱚᱞ ᱠᱚ ᱞᱟᱹᱭᱫᱟ, ᱛᱟᱦᱞᱮ ᱩᱱ ᱨᱮᱫᱚ ᱚᱱᱟ ᱫᱚ ᱱᱟᱣᱟ ᱟᱹᱲᱟᱹ ᱢᱚᱱᱮ ᱦᱩᱭᱩᱜ ᱠᱟᱱᱟ᱾ ᱛᱚᱠᱷᱚᱱ ᱩᱱ ᱵᱟᱝ ᱵᱩᱡᱽ ᱫᱟᱲᱮ ᱦᱩᱭᱩᱜ ᱠᱟᱱᱟ ᱡᱮ ᱱᱚᱣᱟ ᱫᱚ ᱚᱠᱟ ᱞᱮᱠᱟᱨᱮ ᱵᱮᱣᱦᱟᱨᱚᱜ ᱠᱟᱱᱟ᱾ ᱛᱚᱠᱷᱚᱱ ᱜᱚᱝᱠᱮ ᱠᱚᱣᱟᱜ ᱜᱚᱲᱚ ᱦᱟᱛᱟᱣ ᱠᱟᱛᱮ ᱚᱱᱟ ᱥᱚᱞᱦᱮ ᱦᱩᱭ ᱠᱟᱱᱟ᱾ ᱟᱪᱪᱷᱟ᱾ ᱥᱮ ᱚᱱᱟ ᱮᱴᱠᱮᱴᱚᱬᱮ ᱠᱷᱚᱱ ᱩᱰᱩᱝ ᱦᱩᱭ ᱠᱟᱱᱟ᱾ ᱟᱪᱪᱷᱟ᱾ ᱵᱟᱹᱵᱩ ᱯᱨᱚᱥᱮᱱᱡᱤᱛ, ᱱᱚᱰᱮ ᱞᱟᱹᱭ ᱛᱟᱵᱚᱱ ᱢᱮ, ᱟᱢ ᱦᱚᱸᱛᱚ ᱮᱢ ᱮᱢ ᱠᱚᱨᱟᱣ ᱠᱟᱫᱟ ᱥᱟᱱᱛᱟᱲᱤ ᱛᱮᱜᱮ᱾ ᱟᱨ ᱚᱠᱟ ᱞᱮᱠᱟᱱᱟᱜ ᱯᱟᱹᱨᱥᱤ ᱨᱮᱱᱟᱜ ᱵᱮᱵᱚᱦᱟᱨ ᱠᱚᱢ ᱧᱮᱞ ᱧᱟᱢ ᱟᱠᱟᱫᱟ ᱟᱨ ᱪᱮᱫ ᱠᱚ ᱚᱱᱟ ᱠᱚ ᱠᱟᱱᱟ? ᱯᱟᱹᱨᱥᱤ ᱨᱮᱱᱟᱜ ᱵᱮᱵᱚᱦᱟᱨ ᱫᱚ ᱱᱤᱛ ᱡᱟᱹᱥᱛᱤ ᱠᱟᱭ ᱛᱮᱜᱮ ᱧᱮᱞ ᱧᱟᱢᱚᱜ ᱠᱟᱱᱟ᱾ ᱨᱤᱥᱮᱱᱴᱞᱤ ᱢᱤᱫᱴᱮᱱ ᱤᱧ ᱧᱮᱞ ᱧᱟᱢ ᱞᱮᱫᱟ, ᱡᱟᱦᱟᱸ ᱫᱚ ᱦᱩᱭᱩᱜ ᱠᱟᱱᱟ 30ᱥᱮ ᱡᱩᱱ ᱦᱩᱞ ᱢᱟᱦᱟ ᱱᱤᱭᱮ ᱚᱞ ᱦᱩᱭ ᱞᱮᱱᱟ, ᱴᱟᱭᱤᱢᱥ ᱚᱯᱷ ᱤᱱᱰᱤᱭᱟ ᱵᱟᱝᱠᱷᱟᱱ ᱦᱤᱱᱫᱩ ᱥᱴᱮᱴᱢᱮᱱᱴ ᱱᱤᱭᱟᱹᱨᱮ, ᱡᱟᱦᱟᱸ 30ᱥᱮ ᱡᱩᱱ ᱥᱚᱢᱵᱚᱱᱫᱷᱮ ᱢᱤᱫᱴᱮᱱ ᱟᱨᱴᱤᱠᱮᱞ ᱪᱷᱟᱯᱟ ᱞᱮᱱᱟ᱾ ᱚᱱᱟ ᱟᱨᱴᱤᱠᱮᱞ ᱡᱚᱠᱷᱚᱱ ᱥᱟᱱᱛᱟᱲ ᱛᱮ ᱡᱚᱠᱷᱚᱱ ᱴᱨᱟᱱᱥᱞᱮᱴ ᱦᱩᱭ ᱞᱮᱱᱟ, ᱚᱱᱟᱨᱮ ᱟᱹᱰᱤ ᱨᱚᱠᱚᱢ ᱢᱟᱱᱮ ᱯᱟᱹᱨᱥᱤ ᱟᱹᱰᱤ ᱨᱚᱠᱚᱢ ᱵᱮᱵᱚᱦᱟᱨ ᱛᱟᱦᱮᱸ ᱠᱟᱱᱟ ᱥᱟᱱᱛᱟᱲᱤ ᱨᱮ᱾ ᱡᱟᱹᱥᱛᱤ ᱠᱟᱭᱛᱮ ᱚᱱᱟ ᱟᱹᱲᱟᱹ ᱥᱮ ᱥᱟᱵᱟᱫ ᱠᱚ ᱡᱷᱚᱛᱚ ᱵᱟᱝᱞᱟ ᱨᱮᱱᱟᱜ ᱜᱮ ᱛᱟᱦᱮᱸ ᱠᱟᱱᱟ, ᱥᱟᱱᱛᱟᱲᱤ ᱯᱟᱹᱨᱥᱤ ᱨᱮᱱᱟᱜ ᱫᱚ ᱵᱟᱝ ᱛᱟᱦᱮᱸ ᱠᱟᱱᱟ᱾ ᱛᱚ ᱱᱤᱭᱟᱹ ᱡᱟᱭᱜᱟ ᱡᱟᱹᱥᱛᱤ ᱠᱟᱭᱛᱮ ᱱᱮᱛᱟᱨ ᱧᱮᱞ ᱧᱟᱢᱚᱜ ᱠᱟᱱᱟ᱾ ᱱᱚᱜᱼᱚᱭ ᱡᱮ ᱵᱟᱱᱟ ᱦᱚᱲ ᱜᱮᱵᱤᱱ ᱞᱟᱹᱭᱫᱟ, ᱯᱟᱹᱨᱥᱤ ᱵᱮᱵᱚᱦᱟᱨ ᱫᱚ ᱱᱤᱛᱚᱜ ᱥᱟᱱᱛᱟᱲᱤ ᱯᱟᱹᱨᱥᱤ ᱨᱮ ᱧᱮᱞ ᱧᱟᱢᱚᱜ ᱠᱟᱱᱟ, ᱟᱨ ᱞᱟᱦᱟ ᱠᱷᱚᱱ ᱜᱮ ᱱᱚᱣᱟ ᱫᱚ ᱦᱩᱭ ᱦᱤᱡᱩᱜ ᱠᱟᱱᱟ᱾ ᱛᱚ ᱱᱚᱰᱮ ᱢᱟᱹᱭ ᱯᱨᱚᱛᱤᱢᱟ ᱥᱚᱨᱮᱱ, ᱞᱟᱹᱭ ᱟᱵᱚᱱ ᱢᱮ, ᱱᱚᱜᱼᱚᱭ ᱡᱮ ᱯᱟᱹᱨᱥᱤ ᱨᱮᱱᱟᱜ ᱵᱮᱵᱚᱦᱟᱨ ᱡᱟᱦᱟᱸ ᱠᱚᱞᱮᱡᱽ ᱞᱮᱵᱮᱞ ᱦᱩᱭᱩᱜ, ᱤᱭᱩᱱᱤᱵᱷᱟᱨᱥᱤᱴᱤ ᱞᱮᱵᱮᱞ ᱦᱩᱭᱩᱜ, ᱱᱚᱣᱟ ᱠᱤ ᱢᱤᱫ ᱞᱮᱠᱟ ᱧᱮᱞ ᱧᱟᱢᱚᱜ ᱠᱟᱱ ᱛᱟᱦᱮᱸᱫ ᱥᱮ ᱚᱠᱟ ᱞᱮᱠᱟ? ᱵᱟᱝᱜᱮ, ᱢᱤᱫ ᱞᱮᱠᱟ ᱫᱚ ᱵᱟᱝ ᱧᱮᱞᱚᱜᱚᱜ ᱠᱟᱱᱟ᱾ ᱚᱱᱟ ᱢᱤᱫ ᱞᱮᱠᱟ ᱵᱟᱝ ᱧᱮᱞᱚᱜᱚᱜ ᱠᱟᱱ ᱠᱷᱟᱹᱛᱤᱨ ᱜᱮ ᱟᱨᱚ ᱡᱟᱹᱥᱛᱤ ᱠᱟᱭᱛᱮ ᱯᱟᱹᱴᱷᱩᱣᱟᱹ ᱠᱚ ᱮᱴᱠᱮᱴᱚᱬᱮ ᱠᱚ ᱨᱮᱱᱟᱜ ᱥᱟᱢᱟᱝ ᱫᱟᱯᱨᱟᱢ ᱞᱟᱜᱟᱣᱮᱫ ᱠᱚᱣᱟ᱾ ᱡᱟᱦᱟᱸ ᱞᱮᱠᱟ ᱡᱩᱫᱤ ᱜᱨᱟᱢᱟᱨ ᱞᱮᱠᱟᱛᱮ ᱢᱤᱫᱴᱮᱱ ᱫᱟᱹᱭᱠᱟᱹᱧ ᱮᱢᱟᱜ ᱠᱟᱱᱟ, ᱡᱮᱛᱞᱮᱫ, ᱡᱟᱦᱟᱸ ᱫᱚ ᱯᱨᱚᱛᱛᱚᱭ ᱠᱚ ᱢᱮᱛᱟᱜ ᱠᱟᱱᱟ ᱵᱟᱝᱞᱟᱛᱮ᱾ ᱛᱚ ᱚᱱᱟ ᱯᱨᱚᱛᱛᱚᱭ ᱚᱠᱟ ᱨᱮᱫᱚ ᱧᱮᱞᱚᱜᱚᱜ ᱠᱟᱱᱟ ᱡᱚᱛᱚᱡ ᱠᱚ ᱞᱟᱹᱭᱫᱟ, ᱟᱨ ᱚᱠᱟ ᱨᱮᱫᱚ ᱡᱮᱛᱞᱮᱫ᱾ ᱛᱟᱦᱞᱮ ᱚᱸᱰᱮ ᱯᱟᱹᱴᱷᱩᱣᱟᱹ ᱠᱚ ᱵᱩᱡᱽ ᱨᱮ ᱚᱥᱩᱵᱤᱫᱷᱟ ᱦᱩᱭᱩᱜ ᱠᱟᱱ ᱛᱟᱠᱚᱣᱟ᱾ ᱟᱫᱚ ᱚᱱᱟ ᱫᱚ ᱚᱠᱟ ᱞᱮᱠᱟᱛᱮ ᱥᱚᱞᱦᱮ ᱠᱮᱫᱟ ᱯᱮ? ᱡᱚᱠᱷᱚᱱ ᱮᱴᱠᱮᱴᱚᱬᱮ ᱯᱟᱲᱟᱣ ᱦᱩᱭ ᱞᱮᱱᱟ, ᱛᱚᱠᱷᱚᱱ ᱫᱚ ᱜᱚᱝᱠᱮ ᱠᱚ ᱫᱟᱨᱟᱭ ᱛᱮ ᱥᱚᱞᱦᱮ ᱦᱩᱭ ᱠᱟᱱᱟ᱾ ᱠᱤᱱᱛᱩ ᱯᱚᱨᱮᱨ ᱠᱷᱮᱛᱨᱮ ᱫᱚᱧ ᱞᱟᱹᱭᱟ ᱡᱮ ᱱᱤᱛᱚᱜ ᱯᱟᱹᱴᱷᱩᱣᱟᱹ ᱠᱚ ᱡᱟᱛᱮ ᱟᱨ ᱚᱥᱩᱵᱤᱫᱷᱟ ᱵᱟᱝ ᱦᱩᱭᱩᱜ ᱛᱟᱠᱚ, ᱛᱚ ᱚᱱᱟ ᱞᱟᱹᱜᱤᱫ ᱛᱮᱫᱚ ᱢᱟᱱᱮ ᱯᱨᱚᱯᱟᱨ ᱢᱤᱫᱴᱮᱱ ᱵᱳᱨᱰ ᱜᱚᱴᱷᱚᱱ ᱫᱚᱨᱠᱟᱨ ᱠᱟᱱᱟ, ᱡᱮ ᱱᱚᱣᱟ ᱟᱹᱲᱟᱹ ᱜᱮ ᱡᱚᱛᱚ ᱦᱚᱲ ᱵᱚᱱ ᱵᱮᱵᱚᱦᱟᱨᱟ᱾ ᱡᱟᱦᱟᱸ ᱞᱮᱠᱟ ᱚᱠᱥᱯᱷᱳᱨᱰ ᱰᱤᱠᱥᱱᱟᱨᱤ ᱢᱮᱱᱟᱜᱼᱟ, ᱚᱱᱟᱜᱮ ᱤᱝᱞᱤᱥ ᱨᱮᱫᱚ ᱯᱟᱨᱯᱷᱮᱠᱴ ᱟᱨᱠᱤ, ᱡᱚᱛᱚ ᱜᱮ ᱚᱱᱟᱨᱮ ᱡᱟᱦᱟᱸ ᱚᱞᱚᱜᱚᱜᱼᱟ ᱚᱱᱟᱜᱮ ᱡᱚᱛᱷᱟᱛᱟ᱾ ᱴᱷᱤᱠ ᱚᱱᱠᱟ ᱞᱮᱠᱟᱜᱮ ᱟᱵᱚ ᱦᱚᱸ ᱥᱟᱱᱛᱟᱲᱤ ᱨᱮᱦᱚᱸ ᱚᱱᱠᱟᱱᱟᱜ ᱵᱮᱱᱟᱣ ᱨᱮᱱᱟᱜ ᱫᱚᱨᱠᱟᱨ ᱯᱟᱲᱟᱜ ᱠᱟᱱᱟ ᱥᱮ ᱞᱟᱹᱠᱛᱤᱜ ᱠᱟᱱᱟ᱾ ᱱᱚᱣᱟ ᱛᱚᱢ ᱞᱟᱹᱭ ᱠᱮᱫᱟ ᱡᱮ ᱚᱠᱟ ᱞᱮᱠᱟᱛᱮ ᱱᱚᱣᱟ ᱠᱚ ᱥᱚᱞᱦᱮ ᱜᱟᱱᱚᱜᱼᱟ᱾ ᱱᱚᱰᱮ ᱵᱟᱹᱵᱩ ᱯᱨᱚᱥᱮᱱᱡᱤᱛ, ᱞᱟᱹᱭ ᱛᱟᱵᱚᱱ ᱢᱮ, ᱱᱚᱜᱼᱚᱭ ᱡᱮ ᱯᱟᱹᱱᱟᱹᱨᱥᱤ ᱨᱮᱱᱟᱜ ᱵᱮᱵᱚᱦᱟᱨ ᱢᱮᱱᱟᱜ ᱟᱠᱟᱫᱟ, ᱵᱷᱤᱱᱟᱹ ᱵᱷᱤᱱᱟᱹ ᱨᱮᱯᱷᱟᱨᱮᱱᱥ ᱯᱩᱛᱷᱤ ᱠᱚᱦᱚᱸ ᱯᱮ ᱯᱟᱲᱦᱟᱣ ᱮᱫᱟ, ᱚᱸᱰᱮ ᱚᱠᱟ ᱞᱮᱠᱟᱱᱟᱜ ᱱᱚᱣᱟ ᱨᱮᱱᱟᱜ ᱵᱮᱵᱚᱦᱟᱨ ᱯᱮ ᱧᱮᱞ ᱧᱟᱢ ᱟᱠᱟᱫᱟ ᱥᱮ ᱚᱠᱟ ᱞᱮᱠᱟ? ᱱᱟᱦᱟᱜ ᱚᱱᱟ ᱡᱟᱦᱟᱸ ᱯᱩᱛᱷᱤ ᱠᱚ ᱥᱮ ᱯᱚᱛᱚᱵ ᱠᱚ ᱥᱮ ᱡᱟᱦᱟᱸ ᱱᱟᱣᱟ ᱚᱞ ᱵᱮᱞ ᱠᱚ ᱧᱟᱢᱚᱜ ᱠᱟᱱᱟ, ᱚᱱᱟ ᱡᱟᱹᱥᱛᱤ ᱠᱟᱭ ᱛᱮᱜᱮ ᱵᱟᱝᱞᱟ ᱨᱮᱱᱟᱜ ᱡᱟᱹᱥᱛᱤ ᱠᱟᱭᱛᱮ ᱧᱟᱢᱚᱜ ᱠᱟᱱᱟ᱾ ᱥᱟᱱᱛᱟᱲᱤ ᱯᱟᱹᱱᱟᱹᱨᱥᱤ ᱨᱮᱱᱟᱜ ᱟᱹᱲᱟᱹ ᱠᱚᱫᱚ ᱟᱹᱰᱤ ᱧᱟᱢ ᱫᱚ ᱧᱟᱢᱚᱜ ᱠᱟᱱᱟ, ᱡᱟᱹᱥᱛᱤ ᱠᱟᱭᱛᱮ ᱧᱟᱢᱚᱜ ᱠᱟᱱᱟ᱾ ᱦᱮᱸ, ᱡᱮᱞᱮᱠᱟ ᱚᱛᱱᱚᱜ, ᱛᱟᱨᱯᱚᱨ ᱱᱟᱨᱪᱟᱨ, ᱯᱚᱨᱤᱵᱮᱥ, ᱦᱮᱸ, ᱱᱤᱭᱟᱹ ᱠᱚᱫᱚ ᱥᱟᱱᱛᱟᱲᱤ ᱛᱮᱜᱮ ᱢᱮᱱᱟᱜ, ᱠᱤᱱᱛᱩ ᱱᱤᱭᱟᱹ ᱠᱚ ᱡᱷᱚᱛᱚ ᱡᱚᱠᱷᱚᱱ ᱚᱞ ᱫᱟᱠᱚ, ᱢᱟᱱᱮ ᱯᱚᱨᱤᱵᱮᱥ, ᱦᱮᱸ, ᱡᱷᱚᱛᱚ ᱵᱟᱝᱞᱟ ᱴᱟᱨᱢ ᱛᱮᱜᱮ ᱤᱭᱩᱡᱚᱜ ᱠᱟᱱᱟ᱾ ᱛᱚ ᱚᱱᱟ ᱡᱟᱭᱜᱟ ᱨᱮ ᱡᱩᱫᱤ ᱥᱟᱱᱛᱟᱲᱤ ᱯᱟᱹᱱᱟᱹᱨᱥᱤ ᱥᱮ ᱴᱟᱨᱢᱳᱞᱚᱡᱤ ᱡᱩᱫᱤ ᱵᱮᱵᱚᱦᱟᱨᱚᱜ ᱠᱟᱱᱟ, ᱛᱟᱦᱞᱮ ᱠᱷᱩᱵ ᱜᱮ ᱱᱟᱯᱟᱭᱚᱜᱼᱟ᱾ ᱚᱱᱠᱟ ᱞᱮᱠᱟ ᱟᱨᱚ ᱢᱮᱱ ᱜᱟᱱᱚᱜᱼᱟ ᱜᱚᱝᱠᱮ, ᱡᱟᱦᱟᱸ ᱞᱮᱠᱟ ᱯᱟᱹᱱᱟᱹᱨᱥᱤ ᱨᱮᱱᱟᱜ ᱵᱮᱵᱚᱦᱟᱨᱮᱢ ᱞᱟᱹᱭᱫᱟ, ᱚᱱᱠᱟ ᱞᱮᱠᱟ ᱱᱚᱣᱟ ᱡᱟᱦᱟᱸ ᱯᱚᱨᱤᱵᱷᱟᱥᱟ ᱠᱟᱛᱷᱟ, ᱱᱚᱣᱟ ᱦᱚᱸ ᱢᱤᱫᱴᱮᱱ ᱯᱟᱹᱱᱟᱹᱨᱥᱤ ᱠᱟᱱ ᱜᱮᱭᱟ᱾ ᱚᱱᱟ ᱯᱟᱹᱱᱟᱹᱨᱥᱤ ᱟᱹᱲᱟᱹ ᱡᱟᱦᱟᱸ, ᱚᱱᱟ ᱦᱚᱸ ᱢᱤᱫᱴᱮᱱ ᱯᱟᱹᱱᱟᱹᱨᱥᱤ᱾ ᱟᱨᱚ ᱡᱩᱫᱤ ᱥᱟᱱᱛᱟᱲᱤ ᱢᱤᱰᱤᱭᱟᱢ ᱥᱴᱩᱰᱮᱱᱴ ᱠᱚ ᱠᱷᱮᱛᱨᱮ ᱡᱮᱢᱚᱱ ᱮᱞᱠᱷᱟ ᱯᱟᱦᱴᱟ ᱵᱮᱵᱚᱦᱟᱨᱚᱜ ᱠᱟᱱᱟ, ᱛᱨᱤᱵᱷᱩᱡᱽ ᱡᱟᱦᱟᱸ ᱠᱚ ᱞᱟᱹᱭᱫᱟ, ᱚᱱᱟ ᱫᱚ ᱯᱮ ᱠᱚᱬ ᱠᱚ ᱢᱮᱛᱟᱜ ᱠᱟᱱᱟ᱾ ᱛᱚ ᱱᱚᱝᱠᱟ ᱞᱮᱠᱟ ᱚᱠᱟ ᱨᱮᱫᱚ ᱯᱮ ᱠᱩᱱ ᱠᱚ ᱢᱮᱛᱟᱜ ᱠᱟᱱᱟ᱾ ᱱᱚᱜᱼᱚᱭ ᱱᱚᱝᱠᱟᱱᱟᱜ ᱯᱟᱹᱱᱟᱹᱨᱥᱤ ᱠᱚ ᱵᱮᱵᱚᱦᱟᱨᱚᱜ ᱠᱟᱱᱟ᱾ ᱱᱚᱰᱮ ᱵᱟᱹᱵᱩ ᱯᱨᱚᱥᱮᱱᱡᱤᱛ ᱢᱩᱨᱢᱩ, ᱞᱟᱹᱭ ᱟᱵᱚᱱ ᱢᱮ, ᱱᱚᱣᱟ ᱯᱟᱹᱱᱟᱹᱨᱥᱤ ᱫᱚ ᱚᱠᱟ ᱞᱮᱠᱟᱨᱮ ᱦᱮᱡ ᱮᱱᱟ? ᱴᱟᱨᱢᱳᱞᱚᱡᱤ ᱥᱮ ᱯᱟᱹᱱᱟᱹᱨᱥᱤ ᱥᱮ ᱯᱚᱨᱤᱵᱷᱟᱥᱟ ᱫᱚ ᱟᱵᱚᱣᱟᱜ ᱵᱷᱟᱨᱚᱛ ᱫᱤᱥᱚᱢ ᱨᱮ 1772 ᱥᱟᱞ ᱨᱮᱱᱟᱜ 15ᱭ ᱟᱜᱚᱥᱴ ᱟᱵᱚᱣᱟᱜ ᱵᱷᱟᱨᱚᱛ ᱫᱤᱥᱚᱢ ᱨᱮᱱᱟᱜ ᱯᱨᱚᱛᱤᱴᱤ ᱡᱮᱞᱟ ᱨᱮ ᱢᱤᱫᱴᱮᱱ ᱫᱮᱣᱟᱱᱤ ᱵᱤᱪᱟᱨ ᱵᱮᱵᱚᱥᱛᱷᱟ ᱞᱟᱹᱜᱤᱫ ᱛᱮ ᱢᱤᱫᱴᱮᱱ ᱫᱮᱣᱟᱱᱤ ᱟᱫᱟᱞᱚᱛ ᱛᱷᱟᱯᱚᱱ ᱦᱩᱭ ᱞᱮᱱᱟ᱾ ᱚᱸᱰᱮ ᱵᱨᱤᱴᱤᱥ ᱥᱚᱨᱠᱟᱨ ᱢᱤᱫᱴᱮᱱ ᱟᱭᱤᱱᱮ ᱩᱰᱩᱝ ᱠᱮᱫᱟᱭ ᱡᱮ ᱥᱚᱨᱠᱟᱨ ᱟᱭᱟᱜ ᱤᱪᱪᱷᱟ ᱢᱚᱛᱚ ᱠᱳᱱᱳ ᱠᱤᱪᱷᱩ ᱵᱟᱭ ᱯᱟᱞᱴᱟᱣ ᱫᱟᱲᱮᱭᱟᱜᱼᱟᱭ᱾ ᱛᱚ ᱚᱱᱟ ᱥᱟᱶᱛᱮᱜᱮ ᱚᱞ ᱛᱟᱦᱮᱸ ᱠᱟᱱᱟ ᱡᱮ ᱡᱟᱦᱟᱸ ᱮᱠᱴ ᱠᱚ, ᱡᱟᱦᱟᱸ ᱱᱤᱭᱚᱢ ᱠᱟᱹᱱᱩᱱ ᱠᱚ ᱛᱟᱦᱮᱸ ᱠᱟᱱᱟ, ᱚᱱᱟ ᱫᱚ ᱟᱭᱳ ᱟᱲᱟᱝ ᱛᱮᱜᱮ ᱮᱛᱚᱦᱚᱵᱚᱜᱼᱟ, ᱚᱞ ᱜᱟᱱᱚᱜᱼᱟ᱾ ᱚᱸᱰᱮ ᱠᱷᱚᱱ ᱜᱮ ᱟᱵᱚᱣᱟᱜ ᱫᱤᱥᱚᱢ ᱨᱮ ᱴᱟᱨᱢᱳᱞᱚᱡᱤ ᱫᱚ ᱮᱛᱚᱦᱚᱵ ᱠᱟᱱᱟ᱾ ᱚᱸᱰᱮ ᱠᱷᱚᱱ ᱜᱮ ᱥᱟᱱᱟᱢ ᱯᱟᱹᱨᱥᱤ ᱨᱮᱱᱟᱜ ᱜᱮ ᱴᱟᱨᱢᱳᱞᱚᱡᱤ ᱫᱚ ᱮᱛᱚᱦᱚᱵ ᱠᱟᱱᱟ᱾ ᱱᱚᱰᱮ ᱵᱟᱹᱵᱩ ᱯᱨᱚᱥᱮᱱᱡᱤᱛ ᱢᱩᱨᱢᱩ, ᱞᱟᱹᱭ ᱛᱟᱵᱚᱱ ᱢᱮ ᱛᱟᱦᱞᱮ, ᱯᱚᱨᱤᱵᱷᱟᱥᱟ ᱞᱟᱹᱭᱛᱮ ᱪᱮᱫ ᱵᱩᱡᱷᱟᱹᱜᱚᱜᱼᱟ? ᱯᱚᱨᱤᱵᱷᱟᱥᱟ ᱥᱮ ᱴᱟᱨᱢᱳᱞᱚᱡᱤ ᱥᱮ ᱯᱟᱹᱱᱟᱹᱨᱥᱤ ᱢᱮᱱᱛᱮ ᱫᱚ ᱱᱤᱭᱟᱹ ᱜᱮ ᱵᱩᱡᱷᱟᱹᱜᱼᱟ, ᱦᱩᱰᱤᱧ ᱟᱹᱲᱟᱹ, ᱡᱟᱦᱟᱸ ᱟᱹᱲᱟᱹ ᱥᱮ ᱥᱟᱵᱟᱫ ᱠᱚ ᱫᱟᱨᱟᱭ ᱛᱮ ᱦᱩᱰᱤᱧ ᱛᱮ ᱡᱟᱦᱟᱸ ᱥᱟᱛᱟᱢ ᱠᱚ ᱵᱩᱴᱟᱹ ᱥᱟᱺᱦᱤᱡ ᱞᱟᱹᱭ ᱜᱟᱱᱚᱜᱼᱟ, ᱚᱱᱟᱜᱮ ᱴᱟᱨᱢᱳᱞᱚᱡᱤ, ᱯᱟᱹᱱᱟᱹᱨᱥᱤ ᱥᱮ ᱯᱚᱨᱤᱵᱷᱟᱥᱟ ᱵᱚᱱ ᱞᱟᱹᱭ ᱫᱟᱲᱮᱭᱟᱜᱼᱟ᱾ ᱟᱪᱪᱷᱟ᱾ ᱜᱚᱝᱠᱮ, ᱱᱚᱰᱮ ᱤᱧ ᱟᱨ ᱠᱟᱹᱴᱤᱡ ᱤᱧ ᱡᱩᱴᱤᱡᱟᱜ ᱠᱟᱱᱟ, ᱴᱟᱨᱢᱳᱞᱚᱡᱤ ᱥᱮ ᱯᱟᱹᱱᱟᱹᱨᱥᱤ ᱢᱮᱱᱛᱮ᱾ ᱛᱚ ᱢᱤᱫᱴᱟᱝ ᱯᱟᱹᱨᱥᱤ ᱨᱮ ᱢᱤᱢᱤᱫᱴᱟᱝ ᱥᱟᱵᱟᱫ, ᱦᱮᱸ, ᱛᱚ ᱚᱱᱟ ᱥᱟᱵᱟᱫ ᱮᱴᱟᱜ ᱯᱟᱹᱨᱥᱤ ᱛᱮ ᱪᱮᱫ ᱠᱚ ᱢᱮᱛᱟᱜ ᱠᱟᱱᱟ ᱥᱮ ᱚᱱᱟ ᱨᱮᱱᱟᱜ ᱥᱚᱢᱟᱱ ᱟᱹᱲᱟᱹ ᱪᱮᱫ, ᱚᱱᱟ ᱯᱟᱸᱡᱟ ᱧᱟᱢ, ᱚᱱᱟ ᱥᱟᱶᱛᱮ ᱡᱩᱫᱤ ᱚᱱᱠᱟᱱᱟᱜ ᱚᱱᱟ ᱯᱟᱹᱨᱥᱤ ᱨᱮ ᱥᱟᱵᱟᱫ ᱥᱮ ᱥᱚᱢᱟᱱ ᱟᱹᱲᱟᱹ ᱵᱟᱝ ᱧᱟᱢᱚᱜ ᱠᱟᱱᱟ, ᱩᱱ ᱚᱠᱛᱚ ᱢᱤᱫᱴᱮᱱ ᱡᱩᱠᱛᱤ ᱥᱚᱝᱜᱚᱛᱚ, ᱡᱟᱦᱟᱸ ᱫᱚᱠᱚ ᱢᱮᱛᱟᱜ ᱠᱟᱱᱟ ᱴᱟᱨᱢᱤᱱᱳᱞᱚᱡᱤ, ᱞᱚᱡᱤᱠᱞᱤ, ᱢᱟᱱᱮ ᱡᱩᱠᱛᱤᱜᱚᱛᱚ ᱵᱷᱟᱵᱮ ᱚᱱᱠᱟᱱᱟᱜ ᱥᱚᱴᱷᱤᱠ ᱟᱹᱲᱟᱹ ᱯᱟᱸᱡᱟ ᱧᱟᱢ ᱠᱟᱛᱮ ᱱᱟᱣᱟ ᱟᱹᱲᱟᱹ ᱛᱮᱭᱟᱨ᱾ ᱜᱚᱢᱠᱮ, ᱟᱹᱞᱤᱧ ᱦᱚᱸ ᱠᱟᱹᱴᱤᱡ ᱱᱚᱰᱮ ᱞᱤᱧ ᱡᱩᱴᱤᱭᱟᱜ ᱠᱟᱱᱟ᱾ ᱟᱨ ᱢᱤᱫ ᱵᱷᱟᱵ ᱛᱮᱦᱚᱸ ᱞᱟᱹᱭ ᱜᱟᱱᱚᱜᱼᱟ, ᱡᱟᱦᱟᱸ ᱟᱹᱲᱟᱹ ᱠᱚ ᱥᱮ ᱥᱟᱵᱟᱫ ᱠᱚ ᱜᱟᱹᱠᱷᱩᱲᱤᱭᱟᱹ ᱫᱟᱨᱟᱭ ᱛᱮ ᱜᱟᱞᱚᱪᱤᱭᱟᱹ ᱠᱟᱛᱮ ᱵᱮᱱᱟᱣ ᱟᱠᱟᱱ ᱡᱟᱦᱟᱸ ᱥᱟᱵᱟᱫ ᱠᱚ, ᱚᱱᱟ ᱥᱟᱵᱟᱫ ᱠᱚᱦᱚᱸ ᱴᱟᱨᱢᱳᱞᱚᱡᱤ ᱥᱮ ᱯᱚᱨᱤᱵᱷᱟᱥᱟ ᱵᱚᱱ ᱞᱟᱹᱭ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱵᱟᱱᱟ ᱦᱚᱲ ᱜᱮ ᱟᱹᱰᱤ ᱱᱟᱯᱟᱭ ᱥᱟᱺᱦᱤᱡ ᱱᱚᱣᱟ ᱯᱟᱹᱱᱟᱹᱨᱥᱤ ᱫᱚ ᱪᱮᱫ ᱠᱟᱱᱟ ᱚᱱᱟ ᱵᱤᱱ ᱞᱟᱹᱭ ᱠᱮᱫᱟ᱾ ᱛᱚ ᱱᱚᱰᱮ ᱢᱟᱹᱭ ᱯᱨᱚᱛᱤᱢᱟ ᱥᱚᱨᱮᱱ, ᱞᱟᱹᱭ ᱟᱵᱚᱱ ᱢᱮ ᱡᱮ ᱱᱚᱣᱟ ᱯᱟᱹᱱᱟᱹᱨᱥᱤ ᱨᱮᱱᱟᱜ ᱪᱮᱫ ᱪᱮᱫ ᱜᱩᱱ ᱞᱟᱹᱠᱛᱤ ᱠᱟᱱᱟ? ᱡᱟᱦᱟᱱ ᱥᱟᱵᱟᱫ ᱜᱮ ᱠᱤ ᱯᱚᱨᱤᱵᱷᱟᱥᱟ ᱦᱩᱭ ᱫᱟᱲᱮᱭᱟᱜᱼᱟ ᱥᱮ ᱯᱟᱹᱱᱟᱹᱨᱥᱤ ᱦᱩᱭ ᱫᱟᱲᱮᱭᱟᱜᱼᱟ? ᱵᱟᱝ, ᱡᱟᱦᱟᱱ ᱥᱟᱵᱟᱫ ᱫᱚ ᱚᱱᱟ ᱫᱚ ᱯᱚᱨᱤᱵᱷᱟᱥᱟ ᱫᱚ ᱵᱟᱝ ᱦᱩᱭ ᱫᱟᱲᱮᱭᱟᱜᱼᱟ᱾ ᱚᱱᱟ ᱫᱚ ᱜᱟᱹᱠᱷᱩᱲᱟᱱ ᱠᱚᱣᱟᱜ ᱢᱤᱫᱴᱮᱱ ᱜᱟᱹᱠᱷᱩᱲᱟᱱ ᱠᱚ ᱢᱤᱫᱴᱮᱱ ᱢᱚᱛᱚᱵᱟᱫ ᱥᱮ ᱩᱱᱠᱩᱣᱟᱜ ᱢᱤᱫᱴᱮᱱ ᱜᱟᱞᱚᱪᱤᱭᱟᱹ ᱛᱟᱦᱮᱱᱟ᱾ ᱜᱟᱞᱚᱪᱤᱭᱟᱹ ᱛᱟᱦᱮᱱᱟ᱾ ᱚᱱᱟ ᱨᱮᱱᱟᱜ ᱢᱤᱫᱴᱮᱱ ᱡᱮᱢᱚᱱ ᱵᱷᱟᱵᱽ ᱴᱷᱤᱠ ᱴᱷᱟᱠ ᱛᱟᱦᱮᱱ, ᱳᱭ ᱟᱨᱠᱤ᱾ ᱟᱨ ᱚᱱᱟ ᱟᱸᱡᱚᱢ ᱨᱮ ᱮᱠᱴᱩ ᱥᱩᱜᱷᱚᱲ ᱦᱩᱭᱩᱜ᱾ ᱵᱟᱹᱵᱩ ᱯᱨᱚᱥᱮᱱᱡᱤᱛ ᱢᱩᱨᱢᱩ, ᱱᱚᱣᱟ ᱵᱟᱵᱚᱛ ᱟᱢ ᱡᱟᱦᱟᱱᱟᱜ ᱮᱢ ᱞᱟᱹᱭᱟ? ᱦᱮᱸ, ᱴᱟᱨᱢᱳᱞᱚᱡᱤ ᱥᱮ ᱯᱚᱨᱤᱵᱷᱟᱥᱟ ᱥᱮ ᱯᱟᱹᱱᱟᱹᱨᱥᱤ ᱫᱚ ᱚᱱᱟ ᱠᱚᱜᱮ ᱞᱟᱹᱭ ᱜᱟᱱᱚᱜᱼᱟ, ᱡᱟᱦᱟᱸ ᱠᱚ ᱡᱚᱛᱚ ᱜᱟᱹᱠᱷᱩᱲᱟᱱ ᱠᱚ, ᱦᱮᱸ, ᱱᱤᱭᱟᱹ ᱢᱟᱱᱱᱚᱛᱟ ᱠᱚ ᱮᱢ ᱢᱟ, ᱱᱤᱭᱟᱹ ᱞᱟᱹᱭ ᱜᱟᱱᱚᱜᱼᱟ᱾ ᱟᱪᱪᱷᱟ᱾ ᱟᱨ ᱢᱤᱫᱴᱮᱱ ᱞᱟᱹᱭ ᱜᱟᱱᱚᱜᱼᱟ, ᱡᱟᱦᱟᱸ ᱟᱹᱲᱟᱹ ᱠᱚ ᱥᱮ ᱥᱟᱵᱟᱫ ᱠᱚ ᱡᱷᱚᱛᱚ ᱥᱚᱞᱦᱮ ᱜᱮ ᱛᱟᱦᱮᱱ ᱢᱟ᱾ ᱟᱹᱲᱟᱹ ᱠᱚ ᱥᱮ ᱥᱟᱵᱟᱫ ᱠᱚ ᱡᱚᱠᱷᱚᱱ ᱵᱚᱱ ᱩᱪᱪᱟᱨᱚᱱ ᱫᱟ, ᱩᱱ ᱚᱠᱛᱮ ᱥᱤᱵᱤᱞ ᱥᱚᱲᱚᱢ ᱢᱤᱫᱴᱟᱝ ᱨᱟᱹᱥᱠᱟᱹ ᱧᱟᱢᱚᱜ ᱢᱟ᱾ ᱦᱮᱸ, ᱱᱚᱰᱮ ᱟᱨ ᱢᱤᱫᱴᱟᱝ ᱠᱟᱛᱷᱟᱧ ᱞᱟᱹᱭᱫᱟ, ᱥᱤᱵᱤᱞ ᱥᱚᱲᱚᱢ ᱨᱟᱹᱥᱠᱟᱹ ᱧᱟᱢᱚᱜ ᱢᱟ, ᱱᱚᱣᱟ ᱫᱚ ᱵᱟᱹᱲᱛᱤ ᱥᱟᱶᱦᱮᱫ ᱠᱷᱮᱛᱨᱮ ᱜᱮ ᱦᱩᱭᱩᱜᱼᱟ, ᱥᱤᱵᱤᱞ ᱥᱚᱲᱚᱢ ᱨᱟᱹᱥᱠᱟᱹ ᱧᱟᱢᱚᱜ ᱢᱟ᱾ ᱢᱮᱱᱠᱷᱟᱱ ᱡᱩᱫᱤ ᱟᱵᱚ ᱵᱚᱱ ᱧᱮᱞᱟ ᱥᱟᱬᱮᱥ ᱯᱟᱥᱴᱟ, ᱚᱱᱟ ᱨᱮᱫᱚ ᱠᱤᱱᱛᱩ ᱢᱤᱱᱤᱝᱯᱷᱩᱞ ᱦᱩᱭᱩᱜ ᱫᱚᱨᱠᱟᱨ ᱠᱟᱱᱟ᱾ ᱚᱱᱟ ᱨᱮᱫᱚ ᱥᱤᱵᱤᱞ ᱥᱚᱲᱚᱢ ᱫᱚ ᱵᱟᱝ ᱛᱟᱦᱮᱱᱟ, ᱚᱱᱟ ᱫᱚ ᱨᱩᱠᱷᱟᱹ ᱥᱩᱠᱷᱟᱹ ᱜᱮ ᱛᱟᱦᱮᱱᱟ᱾ ᱥᱟᱶᱦᱮᱫ ᱨᱮᱫᱚ ᱥᱩᱜᱷᱟᱹᱲ ᱥᱟᱺᱦᱤᱡ, ᱟᱸᱡᱚᱢ ᱨᱮ ᱥᱩᱜᱷᱟᱹᱲ ᱥᱟᱺᱦᱤᱡ ᱛᱟᱦᱮᱱᱟ, ᱨᱟᱥᱟᱣᱟᱱᱟᱜ ᱛᱟᱦᱮᱱᱟ, ᱱᱚᱝᱠᱟ ᱦᱩᱭᱩᱜᱼᱟ᱾ ᱢᱮᱱᱠᱷᱟᱱ ᱥᱟᱶᱦᱮᱫ ᱯᱟᱥᱴᱟ ᱟᱨ ᱡᱟᱦᱟᱸ ᱫᱚ ᱯᱨᱚᱥᱟᱥᱚᱱᱤᱠ ᱯᱟᱥᱴᱟ ᱵᱚᱱ ᱢᱮᱱᱫᱟ, ᱚᱱᱟ ᱠᱚᱨᱮ ᱫᱚ ᱚᱱᱠᱟ ᱫᱚ ᱨᱟᱥᱟᱣᱟᱱᱟᱜ ᱫᱚ ᱵᱟᱝ ᱦᱚᱸ ᱦᱩᱭ ᱫᱟᱲᱮᱭᱟᱜᱼᱟ᱾ ᱚᱱᱟ ᱨᱮᱱᱟᱜ ᱡᱟᱦᱟᱱ ᱢᱟᱱᱮ ᱛᱟᱦᱮᱱ ᱢᱟ, ᱚᱱᱠᱟᱱᱟᱜ ᱥᱟᱵᱟᱫ ᱠᱚᱜᱮ ᱱᱚᱣᱟ ᱨᱮ ᱴᱟᱨᱢᱳᱞᱚᱡᱤ ᱥᱮ ᱯᱚᱨᱤᱵᱷᱟᱥᱟ ᱥᱮ ᱯᱟᱹᱱᱟᱹᱨᱥᱤ ᱵᱚᱱ ᱞᱟᱹᱭ ᱫᱟᱲᱮᱭᱟᱜᱼᱟ᱾ ᱱᱚᱰᱮ ᱯᱟᱹᱱᱟᱹᱨᱥᱤ ᱡᱟᱦᱟᱸ ᱛᱮᱭᱟᱨᱚᱜ ᱠᱟᱱᱟ ᱥᱮ ᱡᱟᱦᱟᱸ ᱥᱟᱵᱟᱫ ᱠᱚ ᱯᱟᱹᱱᱟᱹᱨᱥᱤ ᱵᱚᱱ ᱞᱟᱹᱭᱫᱟ, ᱥᱟᱱᱛᱟᱲᱤ ᱛᱮ ᱪᱮᱫ ᱞᱮᱠᱟ ᱧᱮᱞ ᱧᱟᱢᱚᱜᱚᱜ ᱠᱟᱱᱟ ᱚᱱᱟ ᱯᱟᱹᱱᱟᱹᱨᱥᱤ ᱨᱮᱱᱟᱜ ᱵᱮᱵᱚᱦᱟᱨ ᱠᱚ? ᱥᱟᱱᱛᱟᱲᱤ ᱨᱮᱫᱚ ᱵᱤᱥᱮᱥ ᱠᱚᱨᱮ ᱱᱤᱛᱚᱜ ᱤᱧ ᱞᱟᱹᱭᱟ, ᱥᱟᱶᱦᱮᱫ ᱠᱷᱮᱛᱨᱮ ᱧᱮᱞᱚᱜᱚᱜ ᱠᱟᱱᱟ, ᱚᱱᱟ ᱥᱟᱶᱛᱮ ᱥᱟᱱᱛᱟᱞᱤ ᱢᱤᱰᱤᱭᱟᱢ ᱚᱞᱚᱜ ᱯᱟᱲᱦᱟᱣ ᱛᱚ ᱪᱟᱹᱞᱩ ᱟᱠᱟᱱᱟ, ᱯᱨᱟᱭᱢᱟᱨᱤ ᱠᱷᱚᱱ ᱮᱦᱚᱵ ᱠᱟᱛᱮ ᱮᱠᱫᱚᱢ ᱡᱮᱜᱮᱛ ᱵᱤᱨᱫᱟᱹᱜᱟᱲ ᱦᱟᱹᱵᱤᱡ᱾ ᱚᱱᱟ ᱦᱚᱛᱮᱡ ᱛᱮ ᱵᱟᱹᱲᱛᱤ ᱠᱟᱭ ᱛᱮᱜᱮ ᱧᱮᱞᱚᱜ ᱠᱟᱱᱟ᱾ ᱡᱮᱢᱚᱱ ᱡᱟᱦᱟᱸ ᱞᱮᱠᱟ ᱥᱟᱶᱦᱮᱫ ᱠᱷᱮᱛᱨᱮ ᱟᱵᱚ ᱫᱚ ᱡᱟᱦᱟᱸ ᱵᱷᱨᱚᱢᱚᱱ ᱠᱚ ᱢᱮᱛᱟᱜ ᱠᱟᱱᱟ, ᱚᱱᱟ ᱫᱚ ᱫᱟᱬᱟᱱ ᱵᱚᱱ ᱞᱟᱹᱭᱟ ᱱᱚᱨᱢᱟᱞᱤ, ᱠᱤᱱᱛᱩ ᱵᱟᱝ, ᱚᱱᱟ ᱥᱟᱸᱜᱷᱟᱨ ᱵᱮᱣᱦᱟᱨᱚᱜ ᱠᱟᱱᱟ᱾ ᱚᱱᱠᱟ ᱞᱮᱠᱟ ᱜᱮ ᱞᱟᱦᱟ ᱫᱚ ᱵᱟᱰᱟᱭ ᱵᱟᱝ ᱛᱟᱦᱮᱸ ᱠᱟᱱᱟ ᱡᱮ ᱵᱤᱥᱥᱚᱵᱤᱫᱽᱫᱟᱞᱚᱭ, ᱱᱤᱛᱚᱜ ᱫᱚ ᱚᱱᱟ ᱫᱚ ᱡᱮᱜᱮᱛ ᱵᱤᱨᱫᱟᱹᱜᱟᱲ ᱵᱚᱱ ᱞᱟᱹᱭᱫᱟ᱾ ᱟᱨᱚ ᱡᱟᱦᱟᱸ ᱱᱤᱛᱚᱜ ᱵᱟᱹᱲᱛᱤ ᱠᱟᱭᱛᱮ ᱠᱟᱛᱷᱟ ᱵᱚᱱ ᱤᱭᱩᱡᱽ ᱫᱟ, ᱡᱮᱢᱚᱱ ᱯᱷᱮᱥᱵᱩᱠ, ᱚᱱᱟ ᱞᱮᱠᱟ ᱯᱚᱛᱚᱵ ᱢᱩᱴᱷᱟᱹᱱ ᱵᱚᱱ ᱢᱮᱛᱟᱜ ᱠᱟᱱᱟ᱾ ᱛᱚ ᱱᱚᱝᱠᱟ ᱞᱮᱠᱟ ᱟᱹᱰᱤ ᱞᱮᱠᱟᱱᱟᱜ ᱜᱮ ᱯᱟᱹᱱᱟᱹᱨᱥᱤ ᱨᱮᱱᱟᱜ ᱵᱮᱣᱦᱟᱨ ᱱᱤᱛᱚᱜ ᱧᱮᱞᱚᱜᱚᱜ ᱠᱟᱱᱟ᱾ ᱦᱮᱸ, ᱱᱮᱛᱟᱨ ᱨᱮᱱᱟᱜ ᱯᱟᱛᱷᱟᱢ ᱠᱚ ᱥᱮ ᱯᱚᱛᱚᱵ ᱠᱚᱨᱮᱱᱟᱜ ᱡᱟᱦᱟᱸ ᱚᱞᱵᱮᱞ ᱠᱚ ᱧᱟᱢᱚᱜ ᱠᱟᱱᱟ, ᱢᱟᱱᱮ ᱱᱤᱭᱟᱹ ᱫᱚ ᱦᱩᱭᱩᱜ ᱠᱟᱱᱟ ᱡᱮ ᱱᱟᱦᱟᱜ ᱡᱩᱜᱽ ᱨᱮᱱ ᱡᱷᱚᱛᱚ ᱚᱱᱚᱞᱤᱭᱟᱹ ᱠᱚ ᱮᱴᱟᱜ ᱮᱴᱟᱜ ᱯᱟᱹᱨᱥᱤ ᱨᱮᱠᱚ ᱦᱟᱨᱟ ᱵᱩᱨᱩᱜ ᱠᱟᱱᱟ᱾ ᱚᱲᱟᱜ ᱨᱮ ᱢᱤᱫᱴᱮᱱ ᱟᱞᱟᱫᱟ ᱯᱟᱹᱨᱥᱤ ᱠᱚ ᱧᱟᱢ ᱮᱫᱟ, ᱥᱠᱩᱞ ᱨᱮ ᱥᱮ ᱡᱮᱜᱮᱛ ᱵᱤᱨᱫᱟᱹᱜᱟᱲ ᱠᱚᱨᱮ ᱮᱴᱟᱜ ᱮᱴᱟᱜ ᱯᱟᱹᱨᱥᱤ ᱠᱚ ᱧᱟᱢ ᱮᱫᱟ, ᱚᱸᱰᱮ ᱢᱤᱫᱴᱮᱱ ᱮᱴᱟᱜ ᱯᱟᱹᱨᱥᱤ ᱠᱚ ᱧᱟᱢ ᱮᱫᱟ᱾ ᱚᱱᱟ ᱠᱷᱟᱹᱛᱤᱨ ᱛᱮᱜᱮ ᱥᱟᱶᱦᱮᱫ ᱨᱮᱦᱚᱸ ᱚᱱᱠᱟᱱᱟᱜ ᱢᱤᱫᱴᱮᱱ ᱵᱚᱞᱚ ᱦᱤᱡᱩᱜ ᱠᱟᱱᱟ ᱯᱟᱹᱱᱟᱹᱨᱥᱤ᱾ ᱟᱨ ᱱᱚᱜᱼᱚᱭ ᱡᱮ ᱯᱟᱹᱱᱟᱹᱨᱥᱤ ᱥᱟᱱᱛᱟᱲᱤ ᱯᱟᱹᱨᱥᱤ ᱨᱮ ᱵᱮᱵᱚᱦᱟᱨᱚᱜ ᱠᱟᱱᱟ, ᱱᱚᱣᱟ ᱯᱟᱹᱱᱟᱹᱨᱥᱤ ᱵᱮᱵᱚᱦᱟᱨ ᱨᱮ ᱡᱟᱦᱟᱱ ᱵᱳᱜᱮ ᱵᱟᱹᱲᱤᱡᱟᱜ ᱠᱚ ᱧᱮᱞ ᱧᱟᱢᱚᱜ ᱠᱟᱱᱟ ᱥᱮ ᱵᱟᱝᱟ? ᱢᱟᱹᱭ ᱯᱨᱚᱛᱤᱢᱟ ᱥᱚᱨᱮᱱ, ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱵᱳᱜᱮᱭᱟᱜ ᱫᱚ ᱦᱩᱭᱩᱜ ᱠᱟᱱ ᱜᱮᱭᱟ, ᱡᱮᱦᱮᱛᱩ ᱟᱵᱚᱣᱟᱜ ᱢᱤᱫᱴᱮᱱ ᱠᱟᱛᱷᱟ ᱢᱮᱱᱟᱜᱼᱟ, ᱠᱤᱝᱵᱟ ᱥᱟᱹᱨᱤ ᱠᱟᱛᱷᱟ ᱠᱟᱱ ᱜᱮᱭᱟ, ᱡᱟᱦᱟᱸ ᱯᱟᱹᱨᱥᱤ ᱨᱮᱱᱟᱜ ᱡᱟᱦᱟᱸ ᱛᱤᱱᱟᱹᱜ ᱟᱹᱲᱟᱹ ᱵᱟᱹᱲᱛᱤᱜᱼᱟ, ᱩᱱᱟᱹᱜ ᱜᱮ ᱚᱱᱟ ᱯᱟᱹᱨᱥᱤ ᱨᱮᱱᱟᱜ ᱟᱹᱲᱟᱹ ᱢᱩᱨᱟᱹᱭ ᱫᱚ ᱠᱮᱴᱮᱡᱚᱜᱼᱟ᱾ ᱟᱨ ᱚᱱᱟ ᱯᱟᱹᱨᱥᱤ ᱨᱮᱱᱟᱜ ᱯᱟᱹᱨᱥᱤ ᱥᱟᱶᱦᱮᱫ ᱫᱚ ᱟᱨᱦᱚᱸ ᱠᱤᱥᱟᱹᱲᱚᱜ ᱛᱟᱵᱚᱱᱟ᱾ ᱛᱚ ᱡᱮᱦᱮᱛᱩ ᱯᱟᱹᱱᱟᱹᱨᱥᱤ ᱠᱚ ᱦᱩᱭᱩᱜ ᱠᱟᱱᱟ, ᱚᱱᱟ ᱠᱷᱟᱹᱛᱤᱨ ᱛᱮ ᱟᱵᱚᱣᱟᱜ ᱥᱟᱶᱦᱮᱫ ᱟᱨᱦᱚᱸ ᱠᱤᱥᱟᱹᱲᱚᱜ ᱠᱟᱱ ᱛᱟᱵᱚᱱᱟ᱾ ᱛᱚ ᱚᱱᱟ ᱞᱟᱹᱜᱤᱫ ᱛᱮ ᱟᱨᱚ ᱢᱤᱫᱴᱮᱱ ᱵᱚᱜᱮ ᱫᱤᱠ ᱫᱚ ᱱᱚᱣᱟ ᱠᱟᱱᱟ ᱡᱮ ᱯᱟᱹᱴᱷᱩᱣᱟᱹ ᱠᱚ ᱱᱟᱣᱟ ᱱᱟᱣᱟ ᱥᱟᱵᱟᱫ ᱠᱚ ᱵᱟᱲᱟᱭ ᱫᱟᱲᱮᱭᱟᱜ ᱠᱟᱱᱟ, ᱠᱤᱝᱵᱟ ᱟᱵᱚᱣᱟᱜ ᱟᱹᱲᱟᱹ ᱢᱩᱨᱟᱹᱭ ᱨᱮ ᱟᱨ ᱱᱟᱣᱟ ᱱᱟᱣᱟ ᱟᱹᱲᱟᱹ ᱥᱮᱞᱮᱫᱚᱜ ᱠᱟᱱᱟ, ᱠᱤᱝᱵᱟ ᱢᱟᱨᱮᱭᱟᱜ ᱠᱚᱦᱚᱸ ᱟᱨᱦᱚᱸ ᱵᱚᱱ ᱡᱚᱛᱚᱱ ᱡᱚᱜᱟᱣ ᱨᱩᱣᱟᱹᱲ ᱮᱫᱟ᱾ ᱱᱚᱣᱟ᱾ ᱟᱨ ᱵᱟᱹᱲᱤᱡ ᱫᱤᱠ ᱫᱚ ᱚᱱᱠᱟ ᱞᱮᱠᱟ ᱫᱚ ᱵᱟᱝ ᱢᱮᱱ ᱜᱟᱱᱚᱜᱼᱟ, ᱠᱤᱱᱛᱩ ᱠᱤᱪᱷᱩ ᱠᱤᱪᱷᱩ ᱠᱷᱮᱛᱨᱮ ᱧᱮᱞᱚᱜ ᱠᱟᱱᱟ ᱯᱟᱹᱱᱟᱹᱨᱥᱤ ᱨᱮᱱᱟᱜ ᱡᱟᱦᱟᱸ ᱜᱚᱲᱦᱚᱱ ᱨᱮᱱᱟᱜ, ᱵᱮᱱᱟᱣ ᱨᱮᱱᱟᱜ ᱥᱚᱴᱷᱤᱠ ᱟᱹᱱ ᱟᱹᱨᱤ ᱵᱟᱝ ᱵᱮᱣᱦᱟᱨ ᱠᱷᱟᱹᱛᱤᱨ ᱛᱮ ᱠᱤᱪᱷᱩ ᱵᱟᱹᱲᱤᱡ ᱦᱚᱸ, ᱦᱤᱲᱤᱡ ᱢᱮᱱᱮᱫ ᱛᱮ ᱥᱚᱫᱚᱨ ᱮᱫᱟ᱾ ᱱᱚᱝᱠᱟᱱᱟᱜ ᱦᱚᱸ ᱧᱮᱞᱚᱜ ᱠᱟᱱᱟ᱾ ᱡᱟᱦᱟᱸ ᱴᱷᱮᱱ ᱚᱱᱟ ᱵᱮᱵᱚᱦᱟᱨᱚᱜ ᱡᱟᱭᱜᱟ ᱠᱟᱱᱟ, ᱚᱸᱰᱮ ᱵᱟᱝ ᱵᱮᱵᱚᱦᱟᱨ ᱠᱟᱛᱮ ᱮᱴᱟᱜ ᱡᱟᱦᱟᱸ ᱴᱷᱮᱱ ᱚᱱᱟ ᱵᱮᱵᱚᱦᱟᱨᱚᱜ ᱠᱟᱱᱟ᱾ ᱡᱮᱢᱚᱱ ᱯᱟᱹᱱᱟᱹᱨᱥᱤ ᱧᱩᱛᱩᱢ ᱠᱷᱮᱛᱨᱮ ᱱᱚᱝᱠᱟ ᱞᱮᱠᱟ ᱧᱮᱞᱚᱜᱚᱜ ᱠᱟᱱᱟ, ᱡᱟᱦᱟᱸ ᱞᱮᱠᱟ ᱞᱤᱴᱟᱹ᱾ ᱞᱤᱴᱟᱹ ᱫᱚ ᱟᱵᱚ ᱵᱟᱲᱟᱭ ᱜᱮᱭᱟᱵᱚᱱ ᱞᱤᱴᱟᱹᱣᱟᱜ ᱪᱮᱫ ᱠᱟᱹᱢᱤ ᱦᱚᱨᱟ ᱠᱟᱱᱟ᱾ ᱚᱱᱟ ᱠᱷᱮᱛᱨᱮ, ᱧᱩᱛᱩᱢ ᱠᱷᱮᱛᱨᱮ ᱦᱚᱸᱠᱚ ᱴᱨᱟᱱᱥᱞᱮᱴ ᱠᱟᱛᱮ ᱠᱚ ᱧᱮᱞ ᱮᱫᱟ ᱡᱮ ᱚᱱᱟ ᱫᱚ ᱵᱟᱝᱞᱟᱛᱮ ᱡᱮ ᱱᱟᱨᱚᱫ, ᱠᱤᱱᱛᱩ ᱱᱚᱣᱟ ᱫᱚ ᱵᱷᱩᱞ ᱢᱤᱫᱴᱮᱱ ᱤᱭᱟᱹ ᱪᱟᱞᱟᱜ ᱠᱟᱱᱟ᱾ ᱯᱟᱹᱴᱷᱩᱣᱟᱹ ᱢᱚᱱᱮᱨᱮ ᱤᱭᱟᱹᱛᱮ ᱠᱩᱠᱞᱤ ᱛᱟᱦᱮᱱ ᱠᱟᱱᱟ ᱡᱮ ᱱᱟᱨᱚᱫ ᱟᱨ ᱞᱤᱴᱟᱹ ᱫᱚ ᱛᱟᱦᱞᱮ ᱠᱤᱱ ᱮᱠᱤ ᱜᱮᱭᱟ? ᱛᱟᱦᱞᱮ ᱱᱚᱰᱮ ᱫᱚ ᱢᱤᱫᱴᱮᱱ ᱵᱷᱩᱞ ᱠᱟᱛᱷᱟ ᱥᱚᱫᱚᱨᱚᱜ ᱠᱟᱱᱟ ᱟᱨᱠᱤ᱾ ᱥᱟᱱᱛᱟᱞᱤ ᱯᱟᱹᱱᱟᱹᱨᱥᱤ ᱱᱤᱭᱟᱹ ᱡᱚᱠᱷᱚᱱ ᱵᱮᱵᱚᱦᱟᱨᱚᱜ ᱠᱟᱱᱟ, ᱛᱚᱠᱷᱚᱱ ᱪᱤᱠᱟᱹᱜ ᱠᱟᱱᱟ, ᱟᱵᱚᱣᱟᱜ ᱞᱮᱝᱜᱩᱭᱮᱥᱴᱤᱠ ᱨᱮ ᱢᱤᱫᱴᱮᱱ ᱢᱮᱱᱟᱜᱼᱟ ᱡᱮ 15 ᱥᱮ 12 ᱠᱤᱞᱳᱢᱤᱴᱟᱨ ᱚᱱᱛᱚᱨ ᱚᱱᱛᱚᱨ ᱴᱚᱴᱷᱟᱠᱤᱭᱟᱹ ᱢᱤᱫᱴᱮᱱ ᱣᱟᱨᱰ ᱥᱮ ᱵᱷᱟᱥᱟ ᱦᱤᱡᱩᱜ ᱛᱟᱵᱚᱱ ᱜᱮᱭᱟ, ᱯᱟᱹᱨᱥᱤ ᱦᱤᱡᱩᱜ ᱛᱟᱵᱚᱱ ᱜᱮᱭᱟ᱾ ᱮᱵᱟᱨ ᱡᱚᱠᱷᱚᱱ ᱚᱞ ᱦᱩᱭᱩᱜ ᱠᱟᱱᱟ, ᱩᱱ ᱠᱷᱮᱛᱨᱮ ᱵᱤᱵᱷᱤᱱᱱᱚ ᱵᱤᱵᱷᱤᱱᱱᱚ ᱨᱚᱠᱚᱢ ᱠᱚ ᱚᱞ ᱮᱫᱟ, ᱵᱤᱵᱷᱤᱱᱱᱚ ᱨᱚᱠᱚᱢ ᱯᱟᱹᱴᱷᱩᱣᱟᱹ ᱟᱠᱚᱣᱟᱜ ᱚᱞ ᱠᱚ ᱚᱞ ᱟᱹᱜᱩᱭᱮᱫᱟ᱾ ᱛᱟᱨ ᱠᱷᱮᱛᱨᱮ ᱪᱤᱠᱟᱹᱜ ᱠᱟᱱᱟ, ᱚᱱᱟ ᱢᱤᱫᱴᱮᱱ ᱥᱟᱶᱦᱮᱫ ᱢᱤᱫᱴᱮᱱ ᱵᱩᱡᱷᱟᱹᱣ ᱵᱟᱝ ᱧᱟᱢᱚᱜ ᱠᱟᱱᱟ᱾ ᱡᱮᱞᱮᱠᱟ ᱤᱝᱞᱤᱥ ᱰᱤᱠᱥᱱᱟᱨᱤ ᱚᱠᱥᱯᱷᱳᱨᱰ ᱡᱟᱦᱟᱸᱭ ᱞᱟᱹᱭᱟ, ᱚᱱᱟ ᱫᱚ ᱵᱩᱴᱟᱹ ᱠᱟᱱ ᱜᱮᱭᱟ, ᱚᱱᱟ ᱫᱚ ᱮᱵᱚᱝ ᱡᱚᱛᱷᱟᱛ ᱠᱟᱱ ᱜᱮᱭᱟ᱾ ᱚᱱᱠᱟᱜᱮ ᱡᱩᱫᱤ ᱥᱟᱱᱛᱟᱞᱤ ᱯᱟᱹᱨᱥᱤ ᱨᱮᱱᱟᱜ ᱡᱚᱛᱷᱟᱨᱛᱷᱚ ᱵᱷᱟᱵᱮ ᱡᱩᱫᱤ ᱞᱟᱹᱭ ᱜᱟᱱᱚᱜ ᱠᱷᱟᱱ, ᱛᱟᱦᱞᱮ ᱠᱷᱩᱵ ᱜᱮ ᱱᱟᱯᱟᱭᱚᱜᱼᱟ᱾ ᱪᱮᱫᱟᱜ ᱥᱮ ᱛᱟᱦᱚᱞᱮ ᱯᱟᱹᱴᱷᱩᱣᱟᱹ ᱠᱚ ᱡᱟᱦᱟᱸ ᱯᱟᱲᱦᱟᱣ ᱨᱮ ᱡᱟᱦᱟᱸ ᱮᱴᱠᱮᱴᱚᱬᱮ ᱦᱩᱭᱩᱜ ᱠᱟᱱᱟ, ᱚᱱᱟ ᱮᱴᱠᱮᱴᱚᱬᱮ ᱠᱚ ᱟᱫᱚ ᱵᱟᱝ ᱛᱟᱦᱮᱱᱟ, ᱟᱨᱦᱚᱸ ᱥᱚᱞᱦᱮ ᱛᱮᱜᱮ ᱦᱩᱭᱩᱜᱼᱟ᱾ ᱢᱟᱱᱮ ᱯᱟᱹᱱᱟᱹᱨᱥᱤ ᱵᱮᱱᱟᱣ ᱨᱮ ᱢᱤᱫᱴᱮᱱ ᱟᱹᱱ ᱟᱹᱨᱤ ᱯᱷᱞᱳ ᱠᱟᱛᱮ ᱚᱱᱟ ᱵᱮᱱᱟᱣ ᱫᱚᱨᱠᱟᱨ ᱠᱟᱱᱟ, ᱡᱮ ᱢᱚᱱ ᱜᱚᱲᱟ ᱵᱮᱱᱟᱣ ᱞᱮᱠᱷᱟᱱ ᱫᱚ ᱵᱟᱝ ᱦᱩᱭᱩᱜᱚᱜᱼᱟ᱾ ᱚᱠᱟ ᱞᱮᱠᱟᱱᱟᱜ ᱟᱹᱱ ᱟᱹᱨᱤ ᱱᱚᱰᱮ ᱢᱮᱱᱟᱜᱼᱟ ᱯᱟᱹᱱᱟᱹᱨᱥᱤ ᱛᱮᱭᱟᱨ ᱨᱮ? ᱯᱟᱹᱱᱟᱹᱨᱥᱤ ᱛᱮᱭᱟᱨ ᱨᱮ ᱯᱩᱭᱞᱟᱹ ᱞᱮᱠᱟᱛᱮ ᱡᱟᱦᱟᱸ ᱢᱮᱱ ᱜᱟᱱᱚᱜᱼᱟ, ᱡᱮ ᱡᱟᱦᱟᱸ ᱨᱮᱱᱟᱜ, ᱡᱟᱦᱟᱸ ᱥᱟᱵᱟᱫ ᱨᱮᱱᱟᱜ ᱯᱟᱹᱱᱟᱹᱨᱥᱤ ᱵᱮᱱᱟᱜ ᱞᱟᱹᱜᱤᱫ, ᱚᱱᱟ ᱨᱮᱱᱟᱜ ᱵᱷᱟᱵᱽ, ᱵᱤᱥᱚᱭ ᱵᱚᱥᱛᱩ ᱡᱟᱦᱟᱸ, ᱚᱱᱟ ᱫᱤᱥᱟᱹ ᱜᱟᱱᱚᱜᱼᱟ᱾ ᱡᱮᱢᱚᱱ ᱚᱱᱟ ᱵᱷᱟᱵᱽ ᱵᱟᱝ ᱵᱚᱫᱚᱞᱚᱜ ᱢᱟ, ᱵᱷᱟᱵᱽ ᱵᱟᱝ ᱵᱚᱫᱚᱞᱚᱜ ᱢᱟ, ᱚᱱᱟ ᱥᱩᱜᱷᱟᱹᱲ ᱥᱟᱺᱦᱤᱡ ᱦᱩᱭᱩᱜ ᱢᱟ᱾ ᱟᱨ ᱡᱟᱦᱟᱸ ᱥᱟᱵᱟᱫ ᱵᱮᱣᱦᱟᱨᱚᱜᱼᱟ, ᱚᱱᱟ ᱡᱮᱢᱚᱱ ᱯᱟᱯᱟᱲᱦᱟᱣ ᱠᱚ ᱥᱮ ᱯᱟᱲᱦᱟᱣ ᱠᱚ, ᱚᱱᱟ ᱩᱱᱠᱩ ᱴᱷᱮᱱ ᱮᱠᱥᱮᱯᱴᱮᱵᱚᱞ ᱦᱩᱭᱩᱜ ᱢᱟ, ᱩᱱᱠᱩ ᱡᱟᱛᱮ ᱠᱚ ᱚᱱᱟ ᱠᱚ ᱦᱟᱛᱟᱣ ᱫᱟᱲᱮᱭᱟᱜ ᱢᱟ, ᱚᱱᱠᱟᱱᱟᱜ ᱦᱩᱭᱩᱜ ᱢᱟ᱾ ᱱᱤᱭᱟᱹ ᱯᱟᱹᱱᱟᱹᱨᱥᱤ ᱤᱫᱤ ᱠᱟᱛᱮ ᱦᱚᱸ ᱥᱚᱛᱭᱮᱱᱫᱨᱚᱱᱟᱛᱷ ᱵᱚᱥᱩ ᱞᱟᱹᱭ ᱠᱟᱫᱟᱭ, ᱡᱟᱦᱟᱸ ᱯᱟᱹᱱᱟᱹᱨᱥᱤ ᱠᱚ ᱛᱮᱭᱟᱨᱚᱜ ᱠᱟᱱᱟ, ᱱᱤᱭᱟᱹ ᱠᱚᱫᱚ ᱢᱤᱫᱴᱮᱱ ᱫᱷᱟᱹᱛᱩ ᱞᱮᱠᱟ ᱠᱟᱱᱟ᱾ ᱪᱮᱫᱟᱜ ᱥᱮ ᱡᱚᱠᱷᱚᱱ ᱯᱟᱹᱱᱟᱹᱨᱥᱤ ᱵᱚᱱ ᱵᱮᱱᱟᱣ ᱫᱟ, ᱡᱟᱦᱟᱸ ᱟᱹᱲᱟᱹ ᱨᱮᱱᱟᱜ ᱯᱟᱹᱱᱟᱹᱨᱥᱤ ᱵᱚᱱ ᱵᱮᱱᱟᱣ ᱫᱟ, ᱚᱱᱟ ᱟᱹᱲᱟᱹ ᱚᱠᱟ ᱠᱷᱚᱱ ᱥᱤᱨᱡᱚᱱᱚᱜ ᱠᱟᱱᱟ ᱥᱮ ᱚᱠᱟ ᱠᱷᱚᱱ ᱦᱤᱡᱩᱜ ᱠᱟᱱᱟ, ᱱᱤᱭᱟᱹ ᱫᱚ ᱵᱟᱵᱚᱱ ᱧᱮᱞ ᱫᱟ᱾ ᱢᱟᱱᱮ ᱱᱤᱭᱟᱹ ᱟᱹᱲᱟᱹ ᱥᱮ ᱥᱟᱵᱟᱫ ᱛᱤᱱᱟᱹᱜ ᱴᱟ ᱡᱚᱛᱷᱟᱨᱛᱷᱚ ᱜᱮᱭᱟ, ᱱᱤᱭᱟᱹ ᱜᱮᱵᱚᱱ ᱧᱮᱞ ᱫᱟ᱾ ᱟᱪᱪᱷᱟ, ᱛᱟᱦᱞᱮ ᱯᱟᱹᱱᱟᱹᱨᱥᱤ ᱛᱮᱭᱟᱨ ᱨᱮᱱᱟᱜ ᱦᱚᱸ ᱡᱟᱦᱟᱸ ᱟᱹᱱ ᱟᱹᱨᱤ ᱠᱚ ᱢᱮᱱᱟᱜᱼᱟ, ᱚᱱᱟ ᱠᱚ ᱧᱮᱞ ᱠᱟᱛᱮᱫ ᱜᱮ ᱯᱟᱹᱱᱟᱹᱨᱥᱤ ᱛᱮᱭᱟᱨ ᱞᱮᱠᱷᱟᱱ ᱢᱤᱫᱴᱟᱝ ᱯᱟᱹᱨᱥᱤ ᱟᱭᱟᱜ ᱡᱚᱛᱷᱟᱛ ᱯᱟᱹᱱᱟᱹᱨᱥᱤ ᱢᱟᱱᱮ ᱧᱟᱢ ᱫᱟᱲᱮᱭᱟᱜᱼᱟ᱾ ᱛᱚ ᱱᱚᱜᱼᱚᱭ ᱡᱮ ᱯᱟᱹᱱᱟᱹᱨᱥᱤ ᱟᱵᱚ ᱵᱚᱱ ᱧᱮᱞᱟ ᱡᱮ ᱵᱷᱤᱱᱟᱹ ᱵᱷᱤᱱᱟᱹ ᱯᱩᱛᱷᱤ ᱠᱚᱨᱮ ᱦᱩᱭᱩᱜ ᱥᱮ ᱡᱟᱦᱟᱸ ᱟᱹᱵᱤᱱ ᱵᱤᱱ ᱯᱟᱲᱦᱟᱣ ᱟᱹᱜᱩ ᱠᱟᱫᱟ ᱠᱚᱞᱮᱡᱽ ᱤᱭᱩᱱᱤᱵᱷᱟᱨᱥᱤᱴᱤ ᱠᱚᱨᱮ, ᱢᱤᱫᱴᱟᱝ ᱜᱮ ᱥᱟᱵᱟᱫ ᱵᱷᱤᱱᱟᱹ ᱵᱷᱤᱱᱟᱹ ᱯᱟᱹᱱᱟᱹᱨᱥᱤ ᱛᱮ ᱵᱮᱵᱚᱦᱟᱨᱚᱜ ᱠᱟᱱᱟ᱾ ᱱᱚᱣᱟ ᱵᱤᱱ ᱧᱮᱞ ᱟᱹᱜᱩ ᱠᱟᱫᱟ᱾ ᱛᱚ ᱱᱚᱣᱟ ᱛᱮ ᱡᱟᱦᱟᱸ ᱮᱴᱠᱮᱴᱚᱬᱮ ᱥᱤᱨᱡᱚᱱᱚᱜ ᱠᱟᱱᱟ, ᱚᱱᱟ ᱛᱤᱱᱟᱹᱜ ᱜᱟᱱ ᱛᱟᱭᱚᱢ ᱫᱟᱨᱟᱢ ᱯᱟᱹᱴᱷᱩᱣᱟᱹ ᱠᱚ ᱞᱟᱹᱜᱤᱫ ᱛᱤᱱᱟᱹᱜ ᱜᱟᱱ ᱡᱟᱸᱜᱮᱭ ᱛᱮᱭᱟᱨᱟ ᱢᱮᱱᱛᱮ ᱟᱢᱮᱢ ᱢᱚᱱᱮᱭᱟ, ᱯᱨᱚᱛᱤᱢᱟ ᱥᱚᱨᱮᱱ? ᱯᱟᱹᱴᱷᱩᱣᱟᱹ ᱠᱚ ᱚᱱᱟ ᱫᱚ ᱡᱟᱸᱜᱮ ᱫᱚᱭ ᱛᱮᱭᱟᱨ ᱜᱮᱭᱟ, ᱡᱚᱛᱚ ᱫᱤᱱ ᱦᱟᱹᱵᱤᱡ ᱩᱱᱠᱩ ᱢᱟᱱᱮ ᱵᱟᱝ ᱠᱚ ᱵᱩᱡᱽ ᱫᱟᱲᱮᱭᱟᱜ ᱡᱚᱛᱷᱟᱛ ᱥᱟᱺᱦᱤᱡ᱾ ᱛᱚ ᱚᱱᱮ ᱡᱟᱦᱟᱸ ᱞᱮᱠᱟ ᱞᱟᱹᱭ ᱦᱩᱭᱱᱟ ᱡᱮ ᱚᱱᱟ ᱞᱟᱹᱜᱤᱫ ᱢᱤᱫᱴᱮᱱ ᱵᱳᱨᱰ ᱫᱚᱨᱠᱟᱨ ᱠᱟᱱᱟ ᱡᱮ ᱱᱚᱣᱟ ᱜᱮᱵᱚᱱ ᱵᱮᱣᱦᱟᱨᱟ ᱢᱮᱱᱛᱮ, ᱴᱷᱟᱲᱚ ᱜᱚᱴᱟ ᱞᱮᱠᱟᱛᱮ ᱡᱮ ᱱᱚᱣᱟ ᱥᱟᱵᱟᱫ ᱞᱟᱹᱜᱤᱫ ᱫᱚ ᱱᱚᱣᱟ ᱟᱹᱲᱟᱹ ᱜᱮ ᱵᱮᱣᱦᱟᱨ ᱦᱩᱭᱩᱜᱼᱟ ᱥᱮ ᱱᱚᱣᱟ ᱯᱟᱹᱱᱟᱹᱨᱥᱤ ᱜᱮ ᱵᱮᱣᱦᱟᱨ ᱞᱟᱹᱜᱤᱫ᱾ ᱵᱟᱝᱠᱷᱟᱱ ᱯᱟᱹᱴᱷᱩᱣᱟᱹ ᱠᱚ ᱵᱟᱝ ᱠᱚ ᱵᱩᱡᱽ ᱫᱟᱲᱮᱭᱟᱜᱼᱟ᱾ ᱦᱚᱭᱛᱳ ᱡᱟᱦᱟᱱᱟᱜ ᱠᱩᱠᱞᱤ ᱥᱟᱠᱟᱢ ᱨᱮᱜᱮ ᱩᱱᱠᱩ ᱢᱤᱫᱴᱮᱱ ᱡᱟᱦᱟᱸ ᱠᱚ ᱵᱟᱲᱟᱭᱟ, ᱢᱟᱱᱮ ᱚᱱᱟ ᱯᱟᱹᱱᱟᱹᱨᱥᱤ ᱡᱟᱦᱟᱸ ᱫᱚ ᱵᱟᱨ ᱞᱮᱠᱟᱛᱮ ᱵᱮᱣᱦᱟᱨᱚᱜ ᱠᱟᱱᱟ, ᱢᱟᱱᱮ ᱛᱮᱞᱟ ᱫᱚ ᱵᱟᱱᱟᱨ ᱨᱮᱱᱟᱜ ᱜᱮᱠᱚ ᱵᱟᱲᱟᱭᱟ, ᱢᱮᱱᱠᱷᱟᱱ ᱚᱱᱟ ᱯᱟᱹᱱᱟᱹᱨᱥᱤ ᱨᱮ ᱩᱱᱠᱩ ᱩᱯᱨᱩᱢ ᱵᱟᱹᱱᱩᱜ ᱠᱚᱣᱟ᱾ ᱛᱟᱦᱞᱮ ᱱᱚᱣᱟ ᱠᱷᱮᱛᱨᱮ ᱩᱱᱠᱩ ᱚᱸᱰᱮ ᱮᱴᱠᱮᱴᱚᱬᱮ ᱦᱩᱭ ᱫᱟᱲᱮᱭᱟᱜᱼᱟ᱾ ᱵᱟᱹᱵᱩ ᱯᱨᱚᱥᱮᱱᱡᱤᱛ, ᱱᱚᱣᱟ ᱵᱟᱵᱚᱛ ᱟᱢᱟᱜ ᱦᱩᱫᱤᱥ ᱫᱚ ᱚᱠᱟ ᱞᱮᱠᱟ? ᱱᱟᱣᱟ ᱱᱟᱣᱟ ᱯᱟᱹᱴᱷᱩᱣᱟᱹ ᱠᱚ ᱡᱚᱠᱷᱚᱱ ᱚᱞᱚᱜ ᱯᱟᱲᱦᱟᱣ ᱡᱚᱠᱷᱚᱱ ᱠᱚ ᱮᱛᱚᱦᱚᱵᱟ, ᱡᱚᱠᱷᱚᱱ ᱱᱟᱣᱟ ᱱᱟᱣᱟ ᱯᱟᱹᱱᱟᱹᱨᱥᱤ ᱨᱮᱱᱟᱜ ᱵᱮᱵᱚᱦᱟᱨ ᱠᱚ ᱧᱮᱞ ᱧᱟᱢ ᱮᱫᱟ, ᱚᱱᱟ ᱠᱷᱮᱛᱨᱮ ᱟᱠᱚ ᱵᱩᱡᱷᱟᱹᱣ ᱵᱟᱝ ᱠᱚ ᱧᱟᱢᱟ ᱡᱮ ᱱᱤᱭᱟᱹ ᱨᱮᱱᱟᱜ ᱢᱮᱱᱮᱛ ᱫᱚ ᱪᱮᱫ ᱠᱟᱱᱟ, ᱱᱤᱭᱟᱹ ᱯᱟᱹᱱᱟᱹᱨᱥᱤ ᱨᱮᱱᱟᱜ ᱢᱮᱱᱮᱛ ᱫᱚ ᱪᱮᱫ ᱠᱟᱱᱟ᱾ ᱦᱮᱸ, ᱱᱤᱭᱟᱹ ᱠᱷᱮᱛᱨᱮ ᱞᱟᱹᱭ ᱜᱟᱱᱚᱜᱼᱟ ᱡᱮ ᱟᱵᱚᱱᱟᱜ ᱡᱟᱦᱟᱸ ᱥᱟᱶᱦᱮᱫ ᱢᱮᱱᱟᱜᱼᱟ, ᱥᱟᱶᱦᱮᱫ ᱱᱤᱭᱟᱹ ᱞᱟᱹᱜᱤᱫ ᱛᱮ ᱢᱤᱫᱴᱮᱱ ᱵᱳᱨᱰ ᱜᱚᱴᱷᱚᱱ ᱫᱚᱨᱠᱟᱨ, ᱡᱟᱦᱟᱸ ᱨᱮ ᱱᱤᱭᱟᱹ ᱢᱮᱱᱮᱛ ᱨᱮᱱᱟᱜ ᱥᱟᱵᱟᱫ ᱫᱚ ᱱᱤᱭᱟᱹ ᱠᱟᱱ ᱜᱮᱭᱟ᱾ ᱛᱟᱦᱞᱮ ᱠᱷᱟᱱ ᱮᱱᱛᱮ ᱨᱮᱦᱚᱸ ᱯᱟᱹᱴᱷᱩᱣᱟᱹ ᱫᱚᱠᱚ ᱵᱩᱡᱷᱟᱹᱣ ᱧᱟᱢᱟ᱾ ᱯᱟᱹᱴᱷᱩᱣᱟᱹ ᱠᱚ ᱡᱚᱠᱷᱚᱱ ᱠᱚ ᱯᱟᱲᱦᱟᱜ ᱠᱟᱱᱟ, ᱩᱱ ᱚᱠᱛᱮ ᱡᱚᱠᱷᱚᱱ ᱱᱟᱣᱟ ᱱᱟᱣᱟ ᱥᱟᱵᱟᱫ ᱠᱚᱠᱚ ᱧᱟᱢ ᱮᱫᱟ, ᱚᱱᱟ ᱨᱮᱱᱟᱜ ᱢᱮᱱᱮᱛ ᱪᱮᱫ ᱠᱟᱱᱟ, ᱱᱤᱭᱟᱹ ᱵᱩᱡᱷᱟᱹᱣ ᱵᱟᱝ ᱠᱚ ᱧᱟᱢ ᱮᱫᱟ᱾ ᱜᱚᱢᱠᱮ ᱠᱚ ᱠᱩᱞᱤ ᱠᱟᱛᱮ ᱠᱚ ᱞᱟᱹᱭ ᱮᱫᱟ ᱡᱮ, "ᱜᱚᱢᱠᱮ, ᱱᱤᱭᱟᱹ ᱨᱮᱱᱟᱜ ᱢᱮᱱᱮᱛ ᱥᱮ ᱱᱤᱭᱟᱹ ᱥᱟᱵᱟᱫ ᱨᱮᱱᱟᱜ ᱢᱮᱱᱮᱛ ᱫᱚ ᱪᱮᱫ ᱠᱟᱱᱟ?" ᱜᱚᱢᱠᱮ ᱛᱟᱠᱚ ᱛᱚᱠᱷᱚᱱ ᱠᱚ ᱞᱟᱹᱭ ᱮᱫᱟ, "ᱵᱟᱝ, ᱱᱤᱭᱟᱹ ᱨᱮᱱᱟᱜ ᱢᱮᱱᱮᱛ ᱫᱚ ᱱᱤᱭᱟᱹ ᱠᱟᱱᱟ, ᱥᱮ ᱱᱤᱭᱟᱹ ᱫᱚ ᱱᱤᱭᱟᱹ ᱦᱚᱸᱠᱚ ᱞᱟᱹᱭ ᱜᱮᱭᱟ᱾" ᱛᱚ ᱱᱚᱝᱠᱟ ᱠᱟᱛᱮ ᱟᱵᱚᱣᱟᱜ ᱢᱟᱱᱮ ᱮᱴᱠᱮᱴᱚᱬᱮ ᱱᱚᱝᱠᱟ ᱜᱮ ᱦᱤᱡᱩᱜ ᱠᱟᱱᱟ᱾ ᱟᱨ ᱮᱴᱠᱮᱴᱚᱬᱮ ᱠᱷᱟᱹᱛᱤᱨ ᱛᱮ ᱟᱵᱚ ᱥᱟᱶᱦᱮᱫ ᱦᱚᱭᱛᱳ ᱵᱟᱭ ᱞᱟᱦᱟ ᱫᱟᱲᱮᱭᱟᱜ ᱠᱟᱱᱟᱭ᱾ ᱱᱤᱭᱟᱹ ᱟᱹᱰᱤ ᱞᱚᱜᱚᱱ ᱥᱚᱞᱦᱮ ᱠᱟᱛᱮ ᱟᱵᱚ ᱥᱟᱶᱦᱮᱫ ᱞᱟᱦᱟ ᱥᱮᱫ, ᱟᱨᱦᱚᱸ ᱞᱟᱦᱟ ᱥᱮᱫ ᱤᱫᱤ ᱦᱩᱭᱩᱜ ᱛᱟᱵᱚᱱᱟ᱾ ᱯᱟᱹᱱᱟᱹᱨᱥᱤ ᱪᱮᱫ ᱞᱮᱠᱟ ᱟᱵᱚᱣᱟᱜ ᱯᱟᱹᱨᱥᱤ ᱥᱟᱶᱦᱮᱫ ᱨᱮ ᱦᱤᱡᱩᱜᱼᱟ, ᱚᱱᱠᱟ ᱜᱮ ᱵᱟᱹᱭ ᱵᱟᱹᱭᱛᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱨᱮᱭᱟᱜ ᱥᱟᱶᱦᱮᱫ, ᱚᱱᱟ ᱵᱟᱹᱭ ᱵᱟᱹᱭᱛᱮ ᱦᱟᱨᱟ ᱵᱩᱨᱩᱜᱼᱟ᱾ ᱦᱮᱸ᱾ ᱟᱨ ᱱᱚᱣᱟ ᱛᱤᱱᱟᱹᱜ ᱠᱮᱴᱮᱡ ᱠᱤᱥᱟᱹᱲᱚᱜ ᱛᱟᱵᱚᱱᱟ᱾ ᱟᱨ ᱱᱚᱣᱟ ᱛᱤᱱᱟᱹᱜ ᱡᱚᱛᱷᱟᱛ ᱥᱟᱺᱦᱤᱡ ᱱᱚᱣᱟ ᱠᱚ ᱵᱮᱵᱚᱦᱟᱨᱚᱜᱼᱟ, ᱩᱱᱟᱹᱜ ᱜᱮ ᱱᱟᱯᱟᱭᱚᱜᱼᱟ᱾ ᱦᱳᱭ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ ᱵᱟᱱᱟ ᱦᱚᱲ ᱜᱮ᱾ ᱱᱚᱰᱮ ᱢᱟᱹᱭ ᱯᱨᱚᱛᱤᱢᱟ ᱥᱚᱨᱮᱱ, ᱞᱟᱹᱭ ᱟᱵᱚᱱ ᱢᱮ ᱡᱮ ᱥᱟᱱᱛᱟᱲᱤ ᱨᱮ ᱯᱟᱲᱦᱟᱣ ᱚᱠᱛᱚ ᱡᱟᱦᱟᱸ ᱯᱟᱹᱱᱟᱹᱨᱥᱤ ᱠᱚ ᱧᱟᱢ ᱟᱠᱟᱱᱟ, ᱥᱟᱹᱨᱤᱜᱮ ᱠᱤ ᱱᱚᱣᱟ ᱯᱟᱹᱱᱟᱹᱨᱥᱤ ᱠᱚ ᱡᱚᱛᱷᱟᱛ ᱥᱟᱺᱦᱤᱡ ᱵᱮᱵᱚᱦᱟᱨᱚᱜ ᱠᱟᱱᱟ ᱥᱮ ᱵᱟᱝ? ᱟᱨᱦᱚᱸ ᱱᱟᱯᱟᱭ ᱱᱚᱣᱟ ᱞᱟᱹᱜᱤᱫ ᱫᱤᱥ ᱦᱩᱫᱤᱥ ᱞᱟᱹᱠᱛᱤ ᱠᱟᱱᱟ? ᱦᱮᱸ, ᱠᱤᱪᱷᱩ ᱠᱤᱪᱷᱩ ᱯᱟᱹᱱᱟᱹᱨᱥᱤ ᱫᱚ ᱡᱚᱛᱷᱟᱛ ᱥᱟᱺᱦᱤᱡ ᱜᱮ ᱵᱮᱣᱦᱟᱨᱚᱜ ᱠᱟᱱᱟ, ᱟᱨ ᱠᱤᱪᱷᱩ ᱠᱷᱮᱛᱨᱮ ᱨᱮᱫᱚ ᱢᱟᱱᱮ ᱡᱚᱛᱷᱟᱛ ᱥᱟᱺᱦᱤᱡ ᱚᱱᱟ ᱨᱮᱱᱟᱜ ᱵᱮᱣᱦᱟᱨ ᱵᱟᱝ ᱧᱮᱞᱚᱜ ᱠᱟᱱᱟ᱾ ᱡᱟᱦᱟᱸ ᱞᱮᱠᱟ ᱡᱩᱫᱤᱧ ᱞᱟᱹᱭᱟ ᱨᱟᱢᱫᱷᱩᱱᱩ, ᱨᱟᱢᱫᱷᱩᱱᱩ ᱠᱚ ᱞᱟᱹᱭᱫᱟ ᱡᱟᱦᱟᱸ ᱵᱟᱝᱞᱟᱛᱮ, ᱚᱱᱟ ᱵᱮᱱᱟᱣ ᱠᱟᱱᱟ ᱞᱤᱴᱟᱹ, ᱢᱮᱱᱫᱚ ᱞᱤᱴᱟᱹ ᱟᱜ᱾ ᱛᱟᱦᱞᱮ ᱱᱚᱰᱮ ᱧᱮᱞᱚᱜᱚᱜ ᱠᱟᱱᱟ ᱫᱷᱩᱱᱩ ᱢᱟᱱᱮ ᱫᱚ ᱦᱩᱭᱩᱜ ᱠᱟᱱᱟ ᱟᱜ, ᱟᱨ ᱨᱟᱢ ᱫᱚ ᱛᱟᱦᱞᱮ ᱠᱤ ᱞᱤᱴᱟᱹ ᱥᱚᱸᱜᱮ ᱛᱩᱞᱩᱡ ᱜᱟᱱᱚᱜ ᱠᱟᱱᱟ? ᱛᱚ ᱱᱚᱰᱮ ᱢᱤᱫᱴᱮᱱ ᱮᱴᱠᱮᱴᱚᱬᱮ, ᱮᱴᱠᱮᱴᱚᱬᱮ, ᱢᱟᱱᱮ ᱦᱤᱫᱤᱡ ᱫᱚ ᱛᱟᱦᱮᱱ ᱠᱟᱱ ᱦᱤᱫᱤᱡ ᱫᱚ ᱛᱟᱦᱮᱱ ᱠᱟᱱ ᱜᱮᱭᱟ ᱛᱚᱦᱚᱫ᱾ ᱵᱟᱹᱵᱩ ᱯᱨᱚᱥᱮᱱᱡᱤᱛ, ᱱᱚᱣᱟ ᱵᱟᱵᱚᱛ ᱟᱢᱟᱜ ᱦᱩᱫᱤᱥ ᱫᱚ ᱚᱠᱟ ᱞᱮᱠᱟ? ᱦᱮᱸ, ᱮᱴᱠᱮᱴᱚᱬᱮ ᱛᱚ ᱮᱴᱠᱮᱴᱚᱬᱮ ᱦᱩᱭᱩᱜ ᱠᱟᱱ ᱜᱮᱭᱟ᱾ ᱪᱮᱫ ᱞᱮᱠᱟ ᱞᱟᱹᱭ ᱠᱮᱜᱼᱟ ᱡᱮ ᱵᱞᱮᱠᱵᱳᱨᱰ, ᱡᱟᱦᱟᱸ ᱡᱩᱫᱤ ᱟᱨᱦᱚᱸ ᱞᱟᱹᱭ ᱜᱟᱱᱚᱜ ᱠᱷᱟᱱ ᱮᱰᱢᱤᱱᱤᱥᱴᱨᱮᱴᱤᱵᱷ ᱨᱮᱱᱟᱜ ᱡᱟᱦᱟᱸ ᱠᱚ, ᱦᱮᱸ, ᱢᱤᱭᱩᱱᱤᱥᱤᱯᱟᱞᱤᱴᱤ, ᱦᱮᱸ, ᱮᱰᱢᱤᱱᱤᱥᱴᱨᱮᱴᱤᱵᱷ, ᱦᱮᱸ, ᱱᱤᱭᱟᱹ ᱠᱚᱨᱮᱱᱟᱜ ᱮᱠᱷᱚᱱᱳ ᱴᱷᱤᱠ ᱴᱷᱟᱠ ᱴᱟᱨᱢ ᱠᱚ ᱵᱟᱝ ᱦᱮᱡ ᱠᱟᱱᱟ᱾ ᱱᱤᱭᱟᱹ ᱥᱮ ᱱᱤᱭᱟᱹ ᱠᱚᱨᱮᱱᱟᱜ ᱯᱟᱹᱱᱟᱹᱨᱥᱤ ᱠᱚ ᱮᱠᱷᱚᱱᱳ ᱯᱚᱨᱡᱚᱱᱛᱚ ᱵᱟᱝ ᱦᱩᱭ ᱠᱟᱱᱟ ᱟᱵᱚᱣᱟᱜ ᱥᱟᱶᱦᱮᱫ ᱨᱮ᱾ ᱛᱚ ᱱᱤᱭᱟᱹ ᱠᱚᱨᱮᱱᱟᱜ ᱡᱟᱦᱟᱸ ᱟᱵᱚᱣᱟᱜ ᱥᱟᱶᱦᱮᱫ ᱫᱚ ᱵᱟᱭ ᱠᱤᱥᱟᱹᱲ ᱫᱟᱲᱮᱭᱟᱜ ᱠᱟᱱᱟ᱾ ᱛᱚ ᱱᱤᱭᱟᱹ ᱠᱚ ᱟᱨᱦᱚᱸ ᱞᱟᱹᱠᱛᱤᱜ ᱠᱟᱱᱟ ᱛᱟᱵᱚᱱᱟ᱾ ᱟᱨᱦᱚᱸ ᱵᱟᱹᱲᱛᱤ ᱠᱟᱭᱛᱮ ᱧᱮᱞᱚᱜ ᱠᱟᱱᱟ ᱴᱮᱠᱱᱤᱠᱮᱞᱤ ᱡᱟᱦᱟᱸ ᱠᱟᱛᱷᱟ ᱠᱚ ᱵᱮᱣᱦᱟᱨᱚᱜ ᱠᱟᱱᱟ, ᱡᱟᱦᱟᱸ ᱞᱮᱠᱟ ᱠᱚᱢᱯᱤᱭᱩᱴᱟᱨ, ᱯᱨᱚᱡᱩᱠᱛᱤ ᱵᱤᱫᱽᱫᱟ ᱤᱫᱤ ᱠᱟᱛᱮ ᱡᱟᱦᱟᱸ ᱠᱚ ᱠᱟᱛᱷᱟ ᱵᱮᱣᱦᱟᱨᱚᱜ ᱠᱟᱱᱟ, ᱚᱱᱟ ᱠᱚᱨᱮᱱᱟᱜ ᱦᱚᱸ ᱯᱟᱹᱱᱟᱹᱨᱥᱤ, ᱥᱟᱭᱮᱱᱥ ᱴᱟᱨᱢ ᱠᱚ, ᱮᱜᱨᱳ ᱤᱠᱳᱱᱚᱢᱤᱠᱥ, ᱚᱱᱟ ᱠᱚᱨᱮᱱᱟᱜ ᱵᱟᱹᱲᱛᱤ ᱠᱟᱭᱛᱮ ᱟᱵᱚᱣᱟᱜ ᱯᱟᱹᱱᱟᱹᱨᱥᱤ ᱢᱟᱱᱮ ᱫᱚᱨᱠᱟᱨ, ᱵᱮᱱᱟᱣ ᱞᱟᱹᱠᱛᱤ ᱠᱟᱱᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ ᱥᱟᱱᱛᱟᱲᱤ ᱯᱟᱹᱱᱟᱹᱨᱥᱤ ᱵᱟᱵᱚᱛ᱾ ᱡᱩᱣᱟᱹᱱ ᱠᱚ ᱟᱠᱷᱲᱟ ᱨᱮ ᱛᱮᱦᱮᱧ ᱫᱚ ᱱᱮᱣᱛᱟ ᱦᱩᱭ ᱞᱮᱱᱟ ᱵᱟᱹᱵᱩ ᱯᱨᱚᱥᱮᱱᱡᱤᱛ ᱢᱩᱨᱢᱩ ᱟᱨ ᱢᱟᱹᱭ ᱯᱨᱚᱛᱤᱢᱟ ᱥᱚᱨᱮᱱ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱡᱩᱣᱟᱹᱱ ᱠᱚᱣᱟᱜ ᱟᱠᱷᱲᱟ ᱨᱮ ᱥᱟᱱᱛᱟᱲᱤ ᱯᱟᱹᱱᱟᱹᱨᱥᱤ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱯᱮ ᱟᱸᱡᱚᱢ ᱠᱮᱫᱟ᱾ ᱥᱮᱴᱮᱨ ᱠᱤᱱ ᱛᱟᱦᱮᱸ ᱠᱟᱱᱟ ᱯᱨᱚᱛᱤᱢᱟ ᱥᱚᱨᱮᱱ, ᱯᱨᱚᱥᱮᱱᱡᱤᱛ ᱢᱩᱨᱢᱩ᱾ ᱜᱟᱞᱢᱟᱨᱟᱣ ᱪᱟᱪᱟᱞᱟᱣ ᱨᱮᱫᱚ ᱛᱟᱦᱮᱸ ᱠᱟᱱᱟᱭ ᱥᱤᱛᱟᱹᱨᱟᱢ ᱵᱟᱥᱠᱮ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱱᱚᱨᱮᱱᱫᱨᱚᱱᱟᱛᱷ ᱦᱮᱢᱵᱽᱨᱚᱢᱟᱜ ᱥᱮᱨᱮᱧ, ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱦᱮᱯᱟᱴᱟᱭᱴᱤᱥ ᱟᱡᱟᱨ ᱵᱟᱵᱚᱛ ᱛᱮ ᱛᱷᱩᱛᱤ, ᱛᱷᱩᱛᱤᱭᱟᱭ ᱰᱟᱠᱛᱟᱨ ᱫᱩᱨᱞᱚᱵᱷ ᱪᱚᱱᱫᱨᱚ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾